ᱫᱮᱥ ᱫᱩᱱᱤᱭᱟᱹ ᱛᱟᱞᱟᱨᱮ, ᱫᱤᱥᱚᱢ ᱠᱷᱮᱨᱣᱟᱞ ᱥᱟᱢᱟᱝ ᱨᱮ, ᱜᱩᱨᱩ ᱵᱟᱵᱟ ᱚᱞ ᱪᱤᱠᱤ ᱰᱤᱜᱽ ᱰᱤᱜᱽ ᱠᱟᱱ᱾ ᱫᱮᱥ ᱫᱩᱱᱤᱭᱟᱹ ᱛᱟᱞᱟᱨᱮ, ᱫᱤᱥᱚᱢ ᱠᱷᱮᱨᱣᱟᱞ ᱥᱟᱢᱟᱝ ᱨᱮ, ᱜᱩᱨᱩ ᱵᱟᱵᱟ ᱚᱞ ᱪᱤᱠᱤ ᱛᱮ ᱪᱟᱸᱫᱚ ᱞᱮᱠᱟ ᱢᱟᱥᱮ ᱪᱤᱨᱜᱟᱹᱞ ᱠᱟᱱ᱾ ᱰᱤᱜᱽ ᱰᱤᱜᱽ ᱠᱟᱱ, ᱜᱩᱨᱩ ᱵᱟᱵᱟ ᱚᱞ ᱪᱤᱠᱤ ᱛᱮ ᱪᱟᱸᱫᱚ ᱞᱮᱠᱟ ᱢᱟᱥᱮ ᱰᱤᱜᱽ ᱰᱤᱜᱽ ᱠᱟᱱ᱾ ᱥᱟᱨᱱᱟ ᱫᱷᱚᱨᱚᱢ ᱯᱨᱮᱥᱤᱰᱮᱱᱴ ᱠᱟᱹᱢᱤ ᱠᱟᱱᱟ᱾ ᱟᱫᱚ ᱟᱹᱰᱤ ᱞᱟᱦᱟ ᱠᱷᱚᱱ ᱜᱤᱧ ᱠᱟᱹᱢᱤᱭᱟ᱾ ᱟᱞᱮ ᱠᱩᱥᱩᱵᱚᱱᱟ ᱟᱛᱳ ᱨᱮ ᱱᱚᱝᱠᱟ ᱠᱚ ᱛᱟᱦᱮᱸ ᱠᱟᱱᱟ ᱥᱮᱸᱜᱮᱞ ᱚᱵᱷᱤᱡᱟᱱ ᱨᱮᱱ ᱠᱟᱹᱢᱤᱭᱟᱹ᱾ ᱟᱵᱚ ᱵᱟᱸᱠᱩᱲᱟ ᱡᱮᱞᱟ ᱨᱮᱱ ᱥᱟᱱᱟᱢ ᱥᱮᱸᱜᱮᱞ ᱠᱟᱹᱢᱤᱭᱟᱹ ᱠᱚ, ᱯᱟᱨᱜᱟᱱᱟ ᱠᱚ, ᱥᱟᱱᱟᱢ ᱠᱚᱜᱮ, ᱟᱨ ᱛᱮᱦᱮᱧ ᱤᱧᱟᱹᱜ ᱠᱟᱹᱢᱤ ᱨᱮᱱ ᱜᱚᱲᱚ ᱜᱚᱯᱚᱲᱚ ᱠᱚ, ᱵᱚᱭᱦᱟ ᱢᱤᱥᱤ ᱠᱚ, ᱢᱮᱱᱠᱷᱟᱱ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱵᱟᱲᱟᱭ ᱦᱚᱪᱚ ᱠᱟᱛᱮ, ᱥᱟᱨᱱᱟ ᱫᱷᱚᱨᱚᱢ ᱯᱨᱮᱥᱤᱰᱮᱱᱴ ᱠᱟᱹᱢᱤ ᱠᱟᱱᱟ᱾ ᱟᱫᱚ ᱟᱹᱰᱤ ᱞᱟᱦᱟ ᱠᱷᱚᱱ ᱜᱤᱧ ᱠᱟᱹᱢᱤᱭᱟ᱾ ᱟᱞᱮ ᱠᱩᱥᱩᱵᱚᱱᱟ ᱟᱛᱳ ᱨᱮ ᱱᱚᱝᱠᱟ ᱠᱚ ᱛᱟᱦᱮᱸ ᱠᱟᱱᱟ ᱥᱮᱸᱜᱮᱞ ᱚᱵᱷᱤᱡᱟᱱ ᱨᱮᱱ ᱠᱟᱹᱢᱤᱭᱟᱹ᱾ ᱛᱮᱦᱮᱧ ᱥᱟᱶᱛᱟ ᱮᱵᱷᱮᱱ ᱥᱮᱴᱮᱨ ᱟᱠᱟᱱᱟ, ᱡᱟᱦᱟᱸ ᱫᱚ ᱳᱭᱮᱥᱴ ᱵᱮᱝᱜᱚᱞ ᱯᱚᱱᱚᱛ ᱨᱮᱱᱟᱜ ᱡᱟᱦᱟᱸ ᱥᱩᱥᱩᱱᱤᱭᱟᱹ ᱵᱩᱨᱩ, ᱥᱩᱥᱩᱱᱤᱭᱟᱹ ᱵᱩᱨᱩ ᱡᱟᱯᱟᱜ ᱨᱮᱜᱮ ᱡᱟᱦᱟᱸ ᱢᱤᱫ ᱠᱩᱥᱵᱚᱱᱟ ᱟᱹᱛᱩ ᱢᱮᱱᱟᱜᱼᱟ᱾ ᱱᱚᱣᱟ ᱠᱩᱥᱵᱚᱱᱟ ᱟᱹᱛᱩ ᱨᱮᱱ ᱜᱮ ᱢᱤᱫ ᱚᱱᱠᱟᱱᱤᱡ ᱢᱟᱹᱱᱢᱤ ᱛᱟᱦᱮᱸ ᱠᱟᱱ ᱫᱚ, ᱡᱟᱦᱟᱸ ᱠᱩᱥᱵᱚᱱᱟ ᱟᱹᱛᱩ ᱨᱮ ᱡᱟᱱᱟᱢ ᱞᱮᱱ ᱫᱚ᱾ ᱟᱫᱚ ᱩᱱᱤ ᱡᱟᱦᱟᱸ ᱛᱮᱦᱮᱧ ᱵᱚᱸᱜᱟ ᱫᱤᱥᱚᱢ ᱛᱮ ᱪᱟᱞᱟᱣ ᱮᱱᱟ, ᱟᱭᱟᱜ ᱡᱤᱣᱤ ᱵᱟᱹᱛᱤ ᱟᱹᱲᱤᱡ ᱮᱱ ᱛᱟᱭᱟ, ᱟᱹᱰᱤ ᱫᱩᱠ ᱨᱮᱱᱟᱜ ᱠᱟᱛᱷᱟ ᱠᱟᱱᱟ᱾ ᱢᱮᱱᱠᱷᱟᱱ ᱛᱮᱦᱮᱧ ᱥᱟᱶᱛᱟ ᱮᱵᱷᱮᱱ ᱪᱮᱫᱟᱜ ᱠᱤᱱ ᱥᱮᱴᱮᱨᱮᱱᱟ? ᱱᱚᱝᱠᱟ ᱢᱟ ᱟᱭᱢᱟ ᱦᱚᱲ ᱪᱟᱸᱫᱚ ᱵᱚᱸᱜᱟ ᱥᱮ ᱥᱤᱨᱡᱚᱱᱤᱭᱟᱹ ᱫᱷᱩᱲᱤ ᱫᱷᱟᱹᱨᱛᱤ ᱨᱮ ᱡᱟᱱᱟᱢᱮ ᱮᱢᱟ ᱠᱚ ᱠᱟᱱᱟ, ᱟᱨ ᱥᱚᱨᱚᱜᱽ ᱥᱮᱨᱢᱟ ᱨᱮ ᱥᱮ ᱵᱚᱸᱜᱟ ᱫᱤᱥᱚᱢ ᱨᱮ ᱤᱫᱤ ᱦᱚᱸᱭ ᱤᱫᱤᱭᱮᱫ ᱠᱚᱣᱟ ᱥᱮᱠᱚ ᱪᱟᱞᱟᱜ ᱠᱟᱱ ᱜᱮᱭᱟ᱾ ᱢᱮᱱᱠᱷᱟᱱ ᱪᱮᱫᱟᱜ, ᱪᱮᱫ ᱞᱮᱠᱟᱱ ᱦᱚᱲ ᱟᱵᱚ ᱵᱚᱱ ᱥᱟᱵ ᱨᱟᱠᱟᱵ ᱠᱚᱣᱟ ᱟᱨ ᱪᱮᱫᱟᱜ ᱥᱟᱵ ᱨᱟᱠᱟᱵ ᱫᱚᱨᱠᱟᱨ ᱠᱟᱱᱟ? ᱡᱟᱦᱟᱸ ᱵᱚᱱ ᱧᱮᱞ ᱠᱮᱜᱼᱟ ᱥᱟᱶᱛᱟ ᱮᱵᱷᱮᱱ ᱟᱭᱟᱜ ᱡᱟᱦᱟᱸ ᱵᱩᱠᱟᱹ ᱛᱚᱯᱟ ᱠᱟᱱ ᱛᱟᱭᱟ, ᱡᱟᱦᱟᱸ ᱚᱲᱟᱜ ᱰᱤᱸᱰᱟᱹ ᱠᱟᱱ ᱛᱟᱭᱟ, ᱚᱸᱰᱮ ᱦᱚᱸ ᱡᱟᱦᱟᱸ ᱯᱷᱩᱴᱮᱡᱽ ᱠᱚᱭ ᱥᱚᱫᱚᱨ ᱠᱮᱜᱼᱟ, ᱟᱹᱰᱤᱜᱟᱱ ᱦᱚᱲ ᱫᱩᱠ ᱠᱚ ᱥᱚᱫᱚᱨ ᱠᱮᱜᱼᱟ᱾ ᱥᱟᱶᱛᱮ ᱡᱟᱦᱟᱸ ᱜᱟᱰᱟ ᱯᱟᱨᱚᱢ, ᱠᱩᱴᱩᱢ ᱯᱟᱨᱚᱢ ᱠᱮᱫᱮᱭᱟ ᱠᱚ, ᱚᱱᱟ ᱦᱚᱸ ᱥᱟᱶᱛᱟ ᱮᱵᱷᱮᱱᱮ ᱯᱟᱭᱨᱟ ᱯᱟᱨᱚᱢᱮᱱᱟ᱾ ᱪᱮᱫᱟᱜ ᱩᱱ ᱥᱟᱺᱜᱤᱧ ᱠᱷᱚᱱ ᱦᱮᱡ ᱠᱟᱛᱮᱫ ᱟᱭᱟᱜ ᱦᱚᱲᱢᱚ ᱡᱟᱦᱟᱸ ᱨᱮ ᱵᱟᱭ ᱠᱟᱜ ᱞᱟᱹᱜᱤᱫ ᱪᱮᱫᱟᱜ ᱥᱟᱶᱛᱟ ᱮᱵᱷᱮᱱ ᱦᱚᱸ ᱩᱱᱟᱹᱜ ᱮ ᱜᱟᱰᱟ ᱯᱟᱨᱚᱢᱟᱜ ᱧᱟᱢᱟᱜ ᱪᱮᱫᱟᱜ ᱮ ᱦᱤᱡᱩᱜ ᱠᱟᱱᱟ? ᱟᱹᱰᱤ ᱢᱟᱨᱟᱝ ᱠᱩᱠᱞᱤ ᱠᱟᱱᱟ᱾ ᱟᱨ ᱛᱮᱦᱮᱧ ᱡᱟᱦᱟᱸ ᱜᱚᱢᱠᱮ ᱵᱚᱱ ᱧᱟᱢ ᱟᱠᱟᱫ ᱠᱚᱣᱟ, ᱩᱱᱠᱩ ᱠᱚᱴᱷᱮᱱ ᱵᱚᱱ ᱵᱟᱲᱟᱭᱟ ᱡᱮ ᱪᱮᱫᱟᱜ ᱱᱚᱝᱠᱟᱱᱟᱜ ᱠᱟᱛᱷᱟ ᱠᱟᱱᱟ ᱟᱨ ᱩᱱᱤ ᱜᱚᱢᱠᱮ ᱫᱚ ᱪᱮᱫ ᱮ ᱪᱤᱠᱟᱹ ᱞᱮᱫᱼᱟ᱾ ᱛᱚ ᱜᱚᱢᱠᱮ, ᱢᱟ ᱯᱩᱭᱞᱩ ᱨᱮ ᱟᱵᱮᱱᱟᱜ ᱩᱯᱨᱩᱢ ᱠᱟᱹᱴᱤᱡ ᱵᱮᱱ ᱞᱟᱹᱭ ᱛᱟᱵᱮᱱᱟ᱾ ᱢᱟ ᱥᱟᱱᱟᱢ ᱫᱤᱥᱚᱢ ᱦᱚᱲ ᱠᱚ ᱡᱚᱦᱟᱨ᱾ ᱤᱧᱟᱹᱜ ᱧᱩᱛᱩᱢ ᱫᱷᱚᱱᱮᱥᱣᱚᱨ ᱦᱟᱸᱥᱫᱟ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱱ ᱥᱮᱸᱜᱮᱞ ᱯᱚᱱᱚᱛ ᱯᱟᱨᱜᱟᱱᱟ᱾ ᱦᱳᱭ, ᱟᱫᱚ ᱜᱚᱢᱠᱮ, ᱢᱟᱥᱮ ᱛᱮᱦᱮᱧ ᱡᱟᱦᱟᱸᱭ ᱠᱩᱥᱵᱚᱱᱟ ᱟᱛᱳ ᱨᱮ ᱡᱟᱱᱟᱢ ᱞᱮᱱ, ᱥᱮ ᱱᱩᱭ ᱡᱟᱦᱟᱸᱭ ᱵᱟᱹᱜᱤᱭᱟᱫ ᱵᱚᱱ, ᱨᱟᱪᱟᱜ ᱪᱷᱤᱸᱰᱟᱹᱣ ᱵᱟᱹᱜᱤ ᱠᱮᱫ ᱵᱚᱱᱟᱭ, ᱟᱫᱚ ᱪᱮᱫᱟᱜ ᱟᱵᱚ ᱛᱮᱦᱮᱧ ᱟᱭᱟᱜ ᱚᱲᱟᱜ ᱠᱷᱚᱱᱟᱜ, ᱵᱩᱠᱟᱹ ᱛᱚᱯᱟ ᱠᱷᱚᱱᱟᱜ ᱚᱱᱟ ᱢᱟᱲ ᱜᱷᱟᱹᱴᱤ ᱦᱟᱹᱵᱤᱡ ᱵᱚᱱ ᱥᱮᱴᱮᱨᱮᱱᱟ? ᱪᱮᱫ ᱚᱱᱠᱟᱱᱟᱜ ᱮ ᱠᱟᱹᱢᱤ ᱞᱮᱜᱼᱟ? ᱟᱵᱮᱱ ᱪᱮᱫ ᱵᱮᱱ ᱵᱟᱲᱟᱭᱟ ᱢᱟᱥᱮ? ᱛᱚ ᱱᱩᱭ ᱵᱤᱢᱚᱞ ᱢᱟᱨᱰᱤ, ᱟᱹᱛᱩ ᱠᱩᱥᱵᱚᱱᱟ, ᱥᱩᱥᱩᱱᱤᱭᱟᱹ ᱵᱩᱨᱩ ᱡᱟᱯᱟᱜ, ᱪᱷᱟᱛᱱᱟ ᱛᱷᱟᱱᱟ, ᱵᱟᱸᱠᱩᱲᱟ ᱡᱮᱞᱟ, ᱯᱚᱪᱷᱤᱢ ᱵᱟᱝᱜᱟᱞ ᱯᱚᱱᱚᱛ᱾ ᱛᱚ ᱱᱩᱭ ᱫᱚ ᱱᱚᱣᱟ ᱟᱹᱛᱩ ᱨᱮ ᱡᱟᱱᱟᱢ ᱞᱮᱱ ᱨᱮᱦᱚᱸ ᱱᱚᱰᱮᱱᱤᱡ ᱢᱟᱹᱡᱷᱤ ᱵᱟᱵᱟᱣᱟᱜ ᱛᱟᱨᱟ ᱯᱷᱟᱹᱠᱲᱟᱹᱜ ᱫᱟᱯᱟᱞ ᱨᱮ ᱛᱟᱦᱮᱸ ᱠᱟᱛᱮᱫ, ᱢᱮᱱ ᱜᱟᱱᱚᱜᱼᱟ, ᱟᱹᱫᱤᱵᱟᱹᱥᱤ ᱥᱚᱢᱟᱡᱽ, ᱥᱟᱱᱛᱟᱲ ᱥᱚᱢᱟᱡᱽ ᱞᱟᱹᱜᱤᱫ ᱞᱟᱹᱭᱛᱮ ᱵᱟᱹᱧ ᱯᱩᱨᱟᱹᱣ ᱫᱟᱲᱮᱭᱟᱜᱼᱟ ᱟᱨᱠᱤ᱾ ᱱᱩᱭᱟᱜ ᱪᱮᱫ ᱚᱵᱚᱫᱟᱱ ᱞᱟᱹᱭ ᱛᱮᱫᱚ ᱵᱟᱭ ᱜᱟᱱᱚᱜᱼᱟ ᱟᱨᱠᱤ ᱯᱩᱨᱟᱹᱣ᱾ ᱮᱱ ᱨᱮᱦᱚᱸ ᱦᱩᱰᱤᱧ ᱢᱟᱪᱷᱟᱛᱮ ᱛᱮᱦᱮᱧ ᱩᱱᱤᱭᱟᱜ ᱫᱩᱠ ᱫᱤᱱ ᱨᱮ ᱱᱤᱭᱟᱹ ᱴᱩᱠᱩᱧ ᱞᱟᱹᱭᱟ, ᱛᱮᱦᱮᱧ ᱱᱩᱭ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱢᱤᱫ ᱠᱚᱨᱢᱤ ᱛᱟᱦᱮᱸ ᱠᱟᱱᱟᱭ᱾ ᱱᱚᱣᱟ ᱥᱩᱥᱩᱱᱤᱭᱟᱹ ᱚᱧᱪᱚᱞ ᱨᱮᱱ ᱚᱞ ᱤᱱᱰᱤᱭᱟ ᱢᱟᱹᱡᱷᱤ ᱯᱟᱨᱜᱟᱱᱟ ᱢᱟᱰᱣᱟ ᱨᱮᱱ ᱚᱧᱪᱚᱞ ᱯᱟᱨᱜᱟᱱᱟ ᱞᱮᱠᱟᱛᱮ ᱠᱟᱹᱢᱤᱭᱮᱫ ᱛᱟᱦᱮᱸ ᱟᱭ᱾ ᱛᱚ ᱛᱮᱦᱮᱧ ᱟᱵᱚ ᱠᱚ ᱛᱟᱞᱟᱨᱮ ᱵᱟᱹᱱᱩᱭᱟ, ᱵᱚᱸᱜᱟ ᱫᱤᱥᱚᱢᱮ ᱪᱟᱞᱟᱣ ᱮᱱᱟ᱾ ᱵᱚᱸᱜᱟ ᱫᱤᱥᱚᱢ ᱨᱮ ᱩᱱᱤᱭᱟᱜ ᱱᱟᱭᱛᱮ ᱱᱟᱯᱟᱭ ᱛᱮ ᱛᱟᱦᱮᱸ ᱠᱚᱜ ᱢᱟ, ᱱᱚᱣᱟ ᱤᱧ ᱢᱟᱨᱟᱝ ᱵᱩᱨᱩ ᱴᱷᱮᱱ ᱱᱮᱦᱚᱨᱚᱜ ᱠᱟᱱᱟ᱾ ᱟᱨ ᱱᱚᱣᱟ ᱟᱛᱳ ᱨᱮᱱ ᱢᱟᱹᱡᱷᱤ ᱵᱟᱵᱟ ᱦᱚᱸ ᱟᱹᱰᱤ ᱟᱹᱰᱤ ᱥᱟᱨᱦᱟᱣ ᱤᱧ ᱵᱟᱰᱟᱭ ᱦᱚᱪᱚᱭᱮ ᱠᱟᱱᱟ᱾ ᱠᱟᱨᱚᱱ ᱛᱮᱦᱮᱧ ᱟᱞᱮ ᱟᱹᱰᱤ ᱥᱚᱨᱴ ᱴᱟᱭᱤᱢ ᱨᱮᱞᱮ ᱵᱟᱰᱟᱭ ᱧᱟᱢ ᱠᱮᱫᱟ ᱡᱮ ᱟᱵᱚ ᱠᱚ ᱵᱟᱹᱜᱤ ᱠᱟᱛᱮᱫ, ᱟᱨ ᱱᱚᱣᱟ ᱫᱷᱩᱲᱤ ᱫᱷᱟᱹᱨᱛᱤ ᱵᱟᱹᱜᱤ ᱠᱟᱛᱮᱫ ᱵᱚᱸᱜᱟ ᱫᱤᱥᱚᱢᱮ ᱪᱟᱞᱟᱣ ᱮᱱᱟ᱾ ᱛᱚ ᱚᱱᱟ ᱵᱟᱰᱟᱭ ᱠᱟᱛᱮᱫ ᱜᱮ ᱯᱷᱳᱱ ᱛᱟᱞᱟᱛᱮ ᱟᱹᱰᱤ ᱥᱚᱨᱴ ᱴᱟᱭᱤᱢ ᱛᱮᱞᱮ ᱥᱮᱴᱮᱨ ᱟᱠᱟᱱᱟ᱾ ᱮᱵᱚᱝ ᱟᱞᱮ ᱡᱚᱛᱚᱠᱷᱚᱱ ᱵᱟᱞᱮ ᱦᱮᱡ ᱟᱠᱟᱱᱟ, ᱱᱩᱭ ᱢᱟᱹᱡᱷᱤ ᱵᱟᱵᱟ, ᱱᱚᱰᱮᱱ ᱠᱚ ᱢᱚᱬᱮ ᱦᱚᱲ ᱠᱚ, ᱟᱛᱳ ᱦᱚᱲ ᱠᱚ, ᱟᱞᱮ ᱥᱟᱨᱦᱟᱣ ᱠᱚᱣᱟᱞᱮ ᱡᱮ ᱟᱞᱮ ᱠᱚ ᱛᱟᱺᱜᱤ ᱟᱠᱟᱫ ᱞᱮᱭᱟ, ᱵᱟᱠᱷᱟᱱ ᱱᱚᱣᱟ ᱦᱩᱱᱟᱹᱝ ᱟᱹᱰᱤ ᱞᱟᱦᱟᱨᱮ ᱱᱚᱣᱟ ᱠᱟᱹᱢᱤ ᱠᱚ ᱯᱩᱨᱟᱹᱣ ᱫᱟᱲᱮ ᱠᱮᱭᱟ᱾ ᱛᱚ ᱱᱩᱭᱟᱜ ᱠᱟᱹᱢᱤ ᱱᱚᱝᱠᱟ ᱛᱟᱦᱮᱸ ᱠᱟᱱᱟ ᱡᱮ ᱢᱟᱦᱟᱛᱚ ᱠᱚᱠᱚ ᱮᱥᱴᱤᱜᱼᱟ, ᱚᱱᱟ ᱞᱟᱹᱜᱤᱫ ᱢᱟᱦᱟᱛᱚ ᱠᱚ ᱡᱳᱨᱫᱟᱨ ᱠᱚ ᱟᱱᱫᱳᱞᱚᱱ ᱠᱮᱜᱼᱟ, ᱢᱟᱦᱟᱛᱚ ᱠᱚ ᱟᱞᱚ ᱠᱚ ᱮᱥᱴᱤ ᱫᱟᱲᱮᱭᱟᱜ ᱢᱟ, ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱜ ᱢᱟ, ᱱᱚᱣᱟ ᱞᱟᱹᱜᱤᱫ ᱱᱩᱭᱟᱜ ᱠᱩᱠᱢᱩ ᱟᱨ ᱠᱟᱹᱢᱤ ᱦᱚᱨᱟ ᱡᱟᱣᱜᱮ ᱯᱩᱨᱟᱹ ᱞᱮᱛᱟᱲ ᱜᱮ ᱢᱮᱱᱟᱜᱼᱟ᱾ ᱡᱟᱦᱟᱸ ᱛᱤᱱᱟᱹᱜ ᱱᱚᱣᱟ ᱠᱚᱨᱮ ᱞᱮ ᱢᱟᱭᱠᱤᱝ ᱟᱠᱟᱜᱼᱟ, ᱱᱩᱭᱟᱜ ᱟᱨ ᱢᱤᱫᱴᱟᱝ ᱱᱩᱭ ᱨᱮᱱ ᱜᱟᱛᱮ, ᱱᱩᱭ ᱞᱮᱠᱟᱜᱮ ᱱᱩᱭ ᱫᱚ 80% ᱯᱨᱚᱛᱤᱵᱚᱱᱫᱷᱤ, ᱢᱟᱱᱮ ᱛᱤ ᱛᱮ ᱛᱟᱲᱟᱢᱮᱫ ᱛᱟᱦᱮᱸᱫ, ᱡᱟᱸᱜᱟ ᱵᱟᱝ ᱛᱟᱦᱮᱸ ᱠᱟᱱ ᱛᱟᱭᱟ᱾ ᱢᱮᱱᱠᱷᱟᱱ ᱵᱮᱥ ᱵᱮᱥ ᱛᱤ ᱡᱟᱸᱜᱟ ᱵᱟᱞᱟ ᱦᱚᱲ ᱛᱮᱦᱮᱧ ᱥᱚᱢᱟᱡᱽ ᱞᱟᱹᱜᱤᱫ ᱡᱟᱦᱟᱸ ᱡᱤᱣᱤ ᱵᱟᱝ ᱞᱚ ᱠᱟᱱ ᱛᱟᱠᱚᱣᱟ, ᱱᱩᱭᱟᱜ ᱞᱚ ᱞᱮᱱᱟ᱾ ᱮᱵᱚᱝ ᱠᱟᱹᱢᱤ ᱟᱠᱟᱫ ᱟᱭ᱾ ᱟᱹᱰᱤ ᱫᱩᱠ ᱤᱧ ᱟᱹᱭᱠᱟᱹᱣᱮᱫᱼᱟ ᱡᱮ ᱡᱷᱟᱴᱤᱵᱷᱟᱲᱤ ᱨᱮᱞ ᱥᱴᱮᱥᱚᱱ ᱨᱮ ᱟᱞᱮ ᱨᱮᱞ ᱞᱮ ᱡᱟᱸᱜᱮ ᱠᱟᱱᱟ, ᱟᱞᱮᱭᱟᱜ ᱵᱮᱥ ᱵᱮᱥ ᱛᱤ ᱡᱟᱸᱜᱟ ᱢᱮᱱᱟᱜᱼᱟ, ᱨᱮᱞ ᱯᱟᱴᱨᱤ ᱪᱮᱛᱟᱱ ᱨᱮ ᱢᱟᱦᱟᱛᱚ ᱠᱚ ᱟᱞᱚ ᱠᱚ ᱮᱥᱴᱤ ᱫᱟᱲᱮᱭᱟᱜ ᱢᱟ, ᱚᱱᱟ ᱞᱟᱹᱜᱤᱫ ᱟᱞᱮ ᱵᱤᱨᱳᱫᱷ ᱞᱮ ᱠᱚᱨᱟᱣᱮᱫᱼᱟ, ᱫᱷᱚᱨᱚᱢ ᱠᱚᱞᱟᱢ ᱠᱳᱰᱮ ᱧᱟᱢ ᱢᱟ, ᱚᱱᱟ ᱞᱟᱹᱜᱤᱫ ᱟᱞᱮ ᱵᱤᱨᱳᱫᱷ ᱞᱮ ᱠᱚᱨᱟᱣᱮᱫᱼᱟ, ᱟᱥᱟᱢ ᱨᱮᱱ ᱟᱹᱫᱤᱵᱟᱹᱥᱤ ᱠᱚ ᱮᱥᱴᱤ ᱥᱩᱪᱤ ᱨᱮᱠᱚ ᱥᱮᱞᱮᱫᱚᱜ ᱢᱟ, ᱟᱞᱮ ᱫᱚ ᱨᱮᱞ ᱯᱟᱴᱨᱤ ᱛᱮᱞᱮ ᱫᱟᱬᱟᱱ ᱠᱟᱱᱟ, ᱢᱮᱱᱠᱷᱟᱱ ᱱᱩᱭᱟᱜ ᱛᱤ ᱡᱟᱸᱜᱟ ᱵᱟᱹᱱᱩᱜᱼᱟ, ᱟᱭᱟᱜ ᱚᱱᱟ ᱥᱟᱭᱠᱮᱞ ᱛᱮ, ᱚᱱᱟ ᱢᱟᱱᱮ ᱛᱤ ᱛᱮ ᱪᱟᱹᱞᱩ ᱥᱟᱭᱠᱮᱞ, ᱯᱮ ᱪᱟᱠᱟ ᱥᱟᱭᱠᱮᱞ ᱛᱮ ᱩᱱᱤ ᱫᱚ ᱯᱩᱨᱟᱹ ᱯᱞᱟᱴᱯᱷᱚᱨᱢ ᱠᱮ ᱯᱞᱟᱴᱯᱷᱚᱨᱢ, ᱟᱞᱮ ᱡᱟᱦᱟᱸ ᱛᱤᱱ ᱫᱷᱟᱣ ᱞᱮ ᱟᱹᱪᱩᱨᱚᱜ ᱠᱟᱱᱟ, ᱩᱱ ᱫᱷᱟᱣ ᱟᱹᱪᱩᱨ ᱠᱟᱱᱟ᱾ ᱟᱨ ᱡᱟᱦᱟᱸ ᱛᱤᱱᱟᱹᱜ ᱱᱚᱣᱟ DM deputation, BDO deputation ᱡᱟᱦᱟᱸ ᱛᱤᱱᱟᱹᱜ ᱦᱩᱭᱩᱜᱼᱟ, ᱡᱟᱦᱟᱸ ᱨᱮᱜᱮ ᱩᱱᱤᱭᱟᱜ ᱢᱤᱴᱤᱝ ᱠᱚ ᱦᱩᱭᱩᱜᱼᱟ, ᱟᱞᱮ ᱴᱷᱮᱱ ᱚᱸᱰᱮ ᱡᱚᱛᱷᱟᱨᱤᱛᱤ ᱥᱚᱢᱟᱡᱽ ᱞᱟᱹᱜᱤᱫ ᱩᱱᱤ ᱥᱚᱢᱚᱭᱮ ᱮᱢ ᱟᱠᱟᱫᱼᱟ, ᱠᱟᱹᱢᱤ ᱟᱠᱟᱫᱼᱟᱭ᱾ ᱟᱨ ᱚᱱᱟ ᱞᱟᱹᱜᱤᱫ ᱛᱮ ᱛᱮᱦᱮᱧ ᱯᱩᱨᱟᱹ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱟᱦᱟᱸ ᱛᱤᱱᱟᱹᱜ ᱟᱞᱮ ᱞᱮ ᱥᱚᱸᱜᱮ ᱞᱮ ᱵᱟᱰᱟᱭ ᱧᱟᱢ ᱟᱠᱟᱫᱼᱟ, ᱯᱨᱟᱭ ᱡᱚᱛᱚ ᱠᱟᱹᱢᱤᱭᱟᱹ ᱠᱚᱜᱮ ᱱᱚᱰᱮ ᱞᱮ ᱥᱮᱴᱮᱨ ᱟᱠᱟᱱᱟ᱾ ᱟᱨ ᱱᱩᱭ ᱛᱮᱦᱮᱧᱮ ᱪᱟᱞᱟᱣᱱᱟ, ᱱᱚᱣᱟ ᱞᱟᱹᱜᱤᱫ ᱛᱮ ᱯᱩᱨᱟᱹ ᱥᱟᱱᱛᱟᱲ ᱥᱚᱢᱟᱡᱽ ᱨᱮᱱᱟᱜ ᱟᱹᱰᱤ ᱢᱟᱨᱟᱝ ᱠᱷᱚᱛᱤ ᱦᱩᱭᱱᱟ ᱟᱨ ᱯᱩᱨᱟᱹ ᱟᱹᱫᱤᱵᱟᱹᱥᱤ ᱥᱚᱢᱟᱡᱽ ᱨᱮᱱᱟᱜ᱾ ᱠᱟᱨᱚᱱ ᱢᱟᱦᱟᱛᱚ ᱠᱚ ᱟᱹᱫᱤᱵᱟᱹᱥᱤ ᱞᱮᱱᱠᱷᱟᱱ, ᱩᱱᱤᱭ ᱵᱟᱰᱟᱭ ᱠᱟᱱ ᱛᱟᱦᱮᱸ ᱤᱧᱟᱹᱜ ᱥᱚᱢᱟᱡᱽ ᱨᱮᱱᱟᱜ ᱠᱷᱚᱛᱤ ᱦᱩᱭᱩᱜᱼᱟ, ᱡᱟᱛᱮ ᱟᱞᱚ ᱠᱚ ᱟᱹᱫᱤᱵᱟᱹᱥᱤ ᱫᱟᱲᱮᱭᱟᱜ ᱢᱟ, ᱚᱱᱟ ᱞᱟᱹᱜᱤᱫ ᱛᱮ ᱱᱩᱭ ᱨᱮᱞ ᱯᱟᱴᱨᱤ ᱠᱚᱨᱮ ᱯᱷᱮᱰ ᱟᱠᱟᱱᱟᱭ, ᱰᱮᱯᱩᱴᱮᱥᱚᱱ ᱠᱚᱨᱮ ᱥᱟᱢᱟᱝ ᱟᱠᱟᱱᱟᱭ, ᱡᱟᱦᱟᱸ ᱨᱮᱜᱮ ᱚᱱᱟ ᱨᱮᱱᱟᱜ ᱵᱤᱨᱳᱫᱷ ᱨᱮ ᱢᱤᱴᱤᱝ ᱢᱤᱪᱷᱤᱞ ᱦᱩᱭ ᱠᱟᱱᱟ, ᱜᱚᱴᱟᱭ ᱪᱟᱞᱟᱣ ᱟᱠᱟᱱᱟ᱾ ᱛᱤ ᱡᱟᱸᱜᱟ ᱵᱟᱹᱱᱩᱜ ᱛᱟᱭ ᱨᱮᱦᱚᱸ ᱡᱟᱦᱟᱸ ᱛᱤᱱᱟᱹᱜ ᱥᱩᱨ ᱠᱚᱨᱮ ᱫᱟᱬᱟ ᱫᱟᱲᱮ ᱠᱟᱣᱫᱟ, ᱢᱮᱱᱠᱷᱟᱱ ᱱᱩᱭ ᱜᱚᱢᱠᱮ ᱫᱟᱬᱟ ᱟᱠᱟᱫᱼᱟᱭ᱾ ᱟᱫᱚ ᱱᱩᱭᱟᱜ ᱠᱟᱹᱢᱤ ᱨᱮᱱᱟᱜ ᱞᱟᱹᱭᱛᱮ ᱢᱩᱪᱟᱹᱫ ᱵᱟᱝ ᱜᱟᱱᱚᱜᱼᱟ᱾ ᱟᱹᱰᱤ ᱞᱮᱠᱟᱱᱟᱜ ᱜᱷᱚᱴᱚᱱᱟ ᱱᱚᱝᱠᱟ ᱜᱷᱚᱴᱟᱣ ᱟᱠᱟᱱᱟ ᱟᱨ ᱟᱹᱰᱤ ᱞᱮᱠᱟᱱᱟᱜ ᱠᱟᱹᱢᱤ ᱨᱮ ᱱᱩᱭ ᱜᱚᱲᱚᱭ ᱮᱢ ᱟᱠᱟᱫᱼᱟ᱾ ᱟᱫᱚ ᱡᱟᱠ, ᱵᱮᱥᱤ ᱵᱟᱹᱧ ᱞᱟᱹᱭᱮᱜᱼᱟ᱾ ᱛᱮᱦᱮᱧᱟᱜ ᱱᱚᱣᱟ ᱫᱩᱠ ᱫᱤᱱ ᱨᱮ ᱟᱨ ᱵᱚᱸᱜᱟ ᱫᱤᱥᱚᱢ ᱨᱮ ᱱᱟᱭᱛᱮ ᱱᱟᱯᱟᱭ ᱛᱮ ᱛᱟᱦᱮᱸ ᱠᱚᱜ ᱢᱟ᱾ ᱟᱨ ᱱᱚᱣᱟ ᱜᱮ ᱤᱧ ᱯᱟᱦᱴᱟ ᱠᱷᱚᱱ ᱢᱟᱨᱟᱝ ᱵᱩᱨᱩ ᱴᱷᱮᱱ ᱱᱮᱦᱚᱨᱤᱧ ᱫᱚᱦᱚᱭᱮᱫᱼᱟ᱾ ᱯᱩᱨᱟᱹ ᱛᱟᱢᱟᱢ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱟᱞᱮ ᱩᱱᱤ ᱨᱮᱱ ᱫᱩᱠᱷᱟᱹᱞᱤᱭᱟᱹ ᱜᱷᱟᱨᱚᱸᱡᱽ ᱫᱩᱠ ᱞᱮ ᱥᱚᱫᱚᱨᱮᱜᱼᱟ ᱟᱨ ᱩᱱᱠᱩ ᱥᱟᱶ ᱟᱞᱮ ᱯᱩᱨᱟᱹ ᱢᱟᱱᱮ ᱟᱞᱮ ᱜᱟᱹᱦᱤᱨ ᱫᱩᱠ ᱞᱮ ᱥᱚᱫᱚᱨᱮᱜᱼᱟ᱾ ᱟᱨ ᱩᱱᱠᱩᱣᱟᱜ ᱫᱩᱠ ᱨᱮ ᱟᱞᱮ ᱜᱟᱛᱮ ᱨᱮ ᱥᱟᱶ ᱨᱮ ᱢᱮᱱᱟᱜ ᱞᱮᱭᱟ᱾ ᱱᱤᱭᱟᱹ ᱠᱚ ᱢᱮᱱ ᱠᱟᱛᱮ ᱜᱮ ᱤᱧᱟᱹᱜ ᱠᱟᱛᱷᱟᱧ ᱢᱩᱪᱟᱹᱫ ᱢᱟ᱾ ᱥᱟᱱᱟᱢ ᱠᱚ ᱫᱚᱦᱲᱟ ᱛᱮ ᱡᱚᱦᱟᱨ᱾ ᱱᱩᱭᱟᱜ ᱠᱟᱛᱷᱟᱢ ᱞᱟᱹᱭ ᱞᱮᱠᱷᱟᱱ, ᱞᱟᱦᱟᱛᱮ ᱫᱩᱠ ᱥᱤᱛᱤᱧᱚᱜᱼᱟ, ᱚᱱᱟ ᱯᱚᱨᱮ ᱠᱟᱛᱷᱟᱢ ᱫᱤᱥᱟᱹᱭᱟ᱾ ᱢᱮᱱᱠᱷᱟᱱ ᱞᱟᱹᱱᱰᱨᱤ ᱠᱷᱚᱱᱟᱜ ᱡᱟᱦᱟᱸ ᱟᱲᱟᱝ ᱟᱹᱲᱟᱹ ᱵᱟᱭ ᱩᱰᱩᱠᱚᱜ ᱠᱟᱱᱟ, ᱮᱱᱛᱮ ᱨᱮᱦᱚᱸ ᱡᱟᱦᱟᱸ ᱛᱤᱱᱟᱹᱜ ᱥᱚᱢᱵᱷᱚᱵᱚᱜ ᱠᱟᱱᱟ, ᱱᱚᱰᱮ ᱜᱚᱢᱠᱮ ᱠᱚ ᱢᱮᱱᱟᱜ ᱠᱚᱣᱟ, ᱟᱭᱟᱜ ᱡᱟᱦᱟᱸ ᱵᱷᱩᱢᱤᱠᱟ, ᱟᱭᱟᱜ ᱡᱟᱦᱟᱸ ᱚᱵᱚᱫᱟᱱ ᱠᱟᱱ ᱛᱟᱭᱟ, ᱡᱟᱦᱟᱸ ᱠᱚ ᱧᱮᱞ ᱟᱠᱟᱫ ᱛᱟᱭᱟ, ᱡᱟᱦᱟᱸ ᱟᱡ ᱮ ᱜᱚᱲᱚ ᱫᱟᱲᱮ ᱠᱟᱣᱫᱟ ᱥᱚᱢᱟᱡᱽ ᱞᱟᱹᱜᱤᱫ, ᱱᱚᱣᱟ ᱠᱚᱜᱮ ᱵᱟᱨ ᱠᱟᱛᱷᱟ ᱠᱚᱠᱚ ᱟᱹᱲᱛᱤᱭᱮᱜᱼᱟ, ᱥᱮ ᱩᱱᱤ ᱥᱟᱞᱟᱜ ᱪᱮᱫ ᱞᱮᱠᱟ ᱠᱚ ᱠᱷᱟᱸᱰᱟᱣ ᱞᱮᱜᱼᱟ, ᱪᱮᱫ ᱞᱮᱠᱟ ᱠᱚ ᱜᱟᱛᱮ ᱞᱮᱱᱟ᱾ ᱛᱚ ᱱᱚᱰᱮ ᱟᱨ ᱢᱤᱫ ᱜᱚᱢᱠᱮ ᱢᱮᱱᱟᱭᱟ, ᱱᱩᱭᱟᱜ ᱦᱚᱸ ᱠᱟᱹᱴᱤᱡ ᱠᱟᱛᱷᱟ ᱵᱚᱱ ᱟᱸᱡᱚᱢ ᱛᱟᱭᱟ᱾ ᱜᱚᱢᱠᱮ ᱢᱟ ᱡᱚᱦᱟᱨ ᱜᱮ᱾ ᱦᱳᱭ ᱢᱟ, ᱢᱟᱥᱮ ᱟᱵᱮᱱᱟᱜ ᱠᱟᱹᱴᱤᱡ ᱠᱟᱛᱷᱟ ᱵᱮᱱ ᱞᱟᱹᱭᱟ ᱱᱚᱣᱟ ᱫᱩᱠ ᱫᱤᱱ ᱨᱮ᱾ ᱡᱚᱦᱟᱨ᱾ ᱤᱧᱟᱹᱜ ᱧᱩᱛᱩᱢ ᱚᱫᱷᱚᱨ ᱥᱚᱨᱮᱱ᱾ ᱤᱧ ᱫᱚ ᱯᱩᱨᱩᱞᱤᱭᱟᱹ ᱡᱮᱞᱟ ᱥᱟᱹᱛᱩᱲᱤ ᱵᱞᱚᱠ ᱥᱮᱸᱜᱮᱞ ᱯᱨᱮᱥᱤᱰᱮᱱᱴ᱾ ᱛᱚ ᱛᱤᱦᱤᱧ ᱱᱚᱣᱟ ᱪᱷᱟᱛᱱᱟ ᱛᱷᱟᱱᱟ ᱨᱮᱱ ᱡᱟᱦᱟᱸᱭ ᱥᱩᱥᱩᱱᱤᱭᱟᱹ ᱚᱧᱪᱚᱞ ᱨᱮᱱ ᱠᱩᱥᱵᱚᱱᱟ ᱟᱛᱳ ᱨᱮ ᱡᱟᱦᱟᱸᱭ ᱵᱤᱢᱚᱞ ᱢᱟᱱᱰᱤ, ᱱᱩᱭ ᱟᱹᱰᱤ ᱫᱤᱨᱜᱷᱚ ᱫᱤᱱ ᱟᱹᱫᱤᱵᱟᱹᱥᱤ ᱥᱮᱸᱜᱮᱞ ᱚᱵᱷᱤᱡᱟᱱ ᱥᱟᱶᱛᱮ ᱡᱚᱲᱟᱣ ᱛᱟᱦᱮᱸ ᱠᱟᱱᱟᱭ᱾ ᱛᱤᱦᱤᱧ ᱩᱱᱤ ᱟᱵᱚ ᱠᱚ ᱛᱟᱞᱟᱨᱮ ᱥᱮ ᱥᱚᱢᱟᱡᱽ ᱛᱟᱞᱟᱨᱮ ᱵᱟᱹᱱᱩᱜ ᱜᱮᱭᱟ᱾ ᱛᱚ ᱱᱚᱣᱟ ᱞᱟᱹᱜᱤᱫ ᱛᱮ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱥᱟᱹᱛᱩᱲᱤ ᱵᱞᱚᱠ ᱥᱟᱶᱛᱮ ᱤᱧ ᱥᱮᱱ ᱠᱷᱚᱱ ᱦᱚᱸ ᱟᱹᱰᱤ ᱫᱩᱠ ᱤᱧ ᱥᱚᱫᱚᱨᱮᱜᱼᱟ᱾ ᱪᱮᱫᱟᱜ ᱥᱮ ᱡᱟᱦᱟᱸ ᱛᱤᱨᱮᱜᱮ ᱡᱟᱦᱟᱸ ᱨᱮᱜᱮ ᱵᱤᱢᱚᱞ ᱱᱚᱝᱠᱟᱱ ᱠᱟᱹᱢᱤ ᱨᱮ ᱜᱚᱲᱚᱭ ᱛᱟᱦᱮᱸ ᱠᱟᱱᱟ, ᱡᱟᱦᱟᱸ ᱩᱱᱤᱭᱟᱜ ᱱᱟᱜᱟᱢ ᱵᱟᱝ ᱦᱤᱲᱤᱧᱚᱜᱼᱟ᱾ ᱛᱚ ᱛᱮᱦᱮᱧ ᱚᱱᱟ ᱦᱚᱛᱮᱡ ᱛᱮ ᱱᱩᱭᱟᱜ ᱫᱩᱠ ᱠᱷᱚᱵᱚᱨ ᱟᱸᱡᱚᱢ ᱠᱟᱛᱮᱫ ᱤᱧ 35 ᱠᱷᱚᱱ 40 ᱠᱤᱞᱳᱢᱤᱴᱟᱨ ᱥᱟᱺᱜᱤᱧ ᱠᱷᱚᱱ ᱦᱚᱸ ᱱᱩᱭᱟᱜ ᱱᱚᱝᱠᱟᱱᱟᱜ ᱠᱷᱚᱵᱚᱨ ᱟᱸᱡᱚᱢ ᱠᱟᱛᱮᱫ ᱤᱧ ᱥᱚᱦᱚᱨ ᱥᱮᱴᱮᱨ ᱟᱠᱟᱱᱟ᱾ ᱟᱨ ᱛᱮᱦᱮᱧ ᱤᱧ ᱢᱟᱨᱟᱝ ᱵᱩᱨᱩ ᱴᱷᱮᱱ ᱱᱚᱣᱟᱜᱤᱧ ᱟᱥᱚᱜᱼᱟ ᱡᱮ ᱩᱱᱤᱭᱟᱜ ᱡᱤᱣᱤ ᱵᱟᱹᱛᱤ ᱱᱟᱭ ᱱᱟᱯᱟᱭ ᱛᱮ ᱛᱟᱦᱮᱱ ᱛᱟᱭ ᱢᱟ, ᱥᱮ ᱥᱟᱨᱮᱡ ᱟᱠᱟᱱ ᱟᱡ ᱜᱷᱟᱨᱚᱸᱡᱽ ᱨᱮᱱ ᱡᱟᱦᱟᱸᱭ ᱠᱚ ᱢᱮᱱᱟᱜ ᱠᱚᱣᱟ, ᱱᱩᱠᱩ ᱦᱚᱸ ᱟᱹᱰᱤ ᱱᱟᱭ ᱱᱟᱯᱟᱭ ᱛᱮᱠᱚ ᱛᱟᱦᱮᱱ ᱢᱟ, ᱱᱚᱣᱟ ᱜᱮ ᱤᱧ ᱯᱟᱦᱴᱟ ᱥᱮᱱ ᱠᱷᱚᱱ ᱱᱮᱦᱚᱨᱤᱧ ᱫᱚᱦᱚᱭᱟ᱾ ᱟᱨ ᱥᱟᱱᱟᱢ ᱠᱚᱜᱮ ᱤᱧ ᱱᱚᱣᱟᱜᱤᱧ ᱢᱮᱱᱟ ᱡᱮ ᱢᱟᱹᱱᱢᱤ ᱫᱚ ᱡᱟᱱᱟᱢ ᱟᱠᱟᱱ ᱜᱮᱭᱟᱵᱚᱱ ᱱᱚᱣᱟ ᱫᱷᱩᱲᱤ ᱫᱷᱟᱹᱨᱛᱤ ᱨᱮ, ᱮᱱᱠᱷᱟᱱ ᱢᱤᱫ ᱫᱤᱱ ᱵᱟᱝ ᱢᱤᱫ ᱫᱤᱱ ᱥᱮᱱᱚᱜ ᱛᱮᱜᱮ ᱦᱩᱭ ᱟᱵᱚᱱᱟ᱾ ᱛᱚ ᱡᱟᱦᱟᱸᱭ ᱢᱟᱹᱱᱢᱤ ᱥᱚᱢᱟᱡᱽ ᱞᱟᱹᱜᱤᱫ ᱠᱟᱹᱢᱤ ᱠᱟᱜᱼᱟᱭ, ᱩᱱᱤ ᱫᱚ ᱟᱹᱰᱤ ᱛᱮᱫ ᱜᱮ ᱢᱚᱱᱮᱨᱮ ᱩᱭᱦᱟᱹᱨᱮ ᱦᱤᱡᱩᱜᱼᱟ ᱥᱮ ᱦᱟᱯᱮᱱ ᱫᱤᱱ ᱦᱚᱸ ᱩᱭᱦᱟᱹᱨ ᱨᱮᱭ ᱛᱟᱦᱮᱱᱟ᱾ ᱛᱚ ᱵᱤᱢᱚᱞ ᱢᱟᱱᱰᱤ ᱡᱟᱦᱟᱸᱭ ᱠᱟᱹᱢᱤ ᱟᱠᱟᱫᱼᱟ, ᱱᱩᱭᱟᱜ ᱠᱟᱹᱢᱤ ᱦᱚᱨᱟ ᱵᱟᱝ ᱦᱤᱲᱤᱧᱚᱜᱼᱟ ᱟᱨ ᱱᱩᱭ ᱫᱚ ᱡᱟᱭᱡᱩᱜᱽ ᱚᱱᱛᱚᱨ ᱡᱤᱣᱤ ᱨᱮ ᱫᱤᱥᱟᱹᱭ ᱛᱟᱦᱮᱱᱟ ᱟᱨᱮ ᱛᱟᱦᱮᱱ ᱜᱮᱭᱟ᱾ ᱢᱟᱨᱟᱝ ᱵᱩᱨᱩ ᱴᱷᱮᱱ ᱤᱧ ᱱᱚᱣᱟᱜᱤᱧ ᱠᱷᱚᱡᱚᱜᱼᱟ, ᱡᱟᱛᱮ ᱦᱟᱱᱟ ᱯᱩᱨᱤ ᱨᱮ ᱟᱹᱰᱤ ᱱᱟᱭ ᱱᱟᱯᱟᱭ ᱛᱮᱭ ᱛᱟᱦᱮᱱ ᱢᱟ᱾ ᱢᱟᱨᱟᱝ ᱵᱩᱨᱩ ᱦᱤᱨᱞᱟᱹ, ᱵᱤᱢᱚᱞ ᱢᱟᱱᱰᱤ, ᱡᱟᱭ ᱡᱤᱱ, ᱥᱟᱱᱟᱢ ᱠᱚ ᱡᱚᱦᱟᱨ᱾ ᱦᱳᱭ, ᱟᱸᱡᱚᱢᱮᱜᱼᱟ ᱵᱚᱱ ᱥᱟᱱᱟᱢ ᱫᱤᱥᱚᱢ ᱦᱚᱲ ᱠᱚ ᱚᱱᱛᱚᱨ ᱡᱟᱯᱟᱜ ᱨᱮᱱᱟᱜ ᱡᱟᱦᱟᱸ ᱫᱩᱠ ᱥᱮᱛᱮᱧ ᱟᱵᱚᱱ ᱠᱟᱱᱟ ᱠᱚ, ᱡᱟᱦᱟᱸ ᱵᱤᱢᱚᱞ ᱢᱟᱱᱰᱤ ᱜᱚᱢᱠᱮᱭᱟᱜ ᱥᱟᱶᱛᱟ ᱛᱟᱞᱟᱨᱮ ᱟᱭᱟᱜ ᱠᱟᱹᱢᱤ ᱠᱟᱹᱥᱱᱤ᱾ ᱛᱚ ᱱᱚᱰᱮ ᱟᱵᱚᱨᱮᱱ ᱟᱨ ᱢᱤᱫ ᱜᱚᱢᱠᱮ ᱢᱮᱱᱟᱭᱟ, ᱱᱩᱭ ᱦᱚᱸ ᱟᱭᱟᱜ ᱚᱱᱛᱚᱨ ᱡᱟᱯᱟᱜ ᱢᱚᱱᱮ ᱠᱟᱛᱷᱟ ᱛᱮᱦᱮᱧᱟᱜ ᱫᱩᱠ ᱵᱮᱲᱟ ᱨᱮ ᱠᱟᱹᱴᱤᱡ ᱵᱚᱱ ᱟᱸᱡᱚᱢ ᱧᱚᱜ ᱛᱟᱭᱟ᱾ ᱦᱳᱭ ᱢᱟ ᱜᱚᱢᱠᱮ᱾ ᱦᱳᱭ ᱢᱟ, ᱥᱟᱱᱟᱢ ᱠᱚ ᱡᱚᱦᱟᱨ᱾ ᱤᱧ ᱫᱚ ᱵᱟᱸᱠᱩᱲᱟ ᱡᱮᱞᱟ ᱟᱹᱫᱤᱵᱟᱹᱥᱤ ᱥᱮᱸᱜᱮᱞ ᱚᱵᱷᱤᱡᱟᱱ ᱵᱷᱟᱭᱤᱥ ᱯᱨᱮᱥᱤᱰᱮᱱᱴ᱾ ᱥᱟᱹᱨᱤᱜᱮ ᱛᱮᱦᱮᱧ ᱟᱹᱰᱤ ᱫᱩᱠ ᱜᱮ ᱵᱩᱡᱷᱟᱹᱜ ᱠᱟᱱᱟ᱾ ᱛᱮᱦᱮᱧ ᱪᱷᱟᱛᱱᱟ ᱛᱷᱟᱱᱟ ᱥᱩᱥᱩᱱᱤᱭᱟᱹ ᱚᱧᱪᱚᱞ ᱠᱩᱥᱵᱚᱱᱟ ᱟᱛᱳ ᱨᱮᱱ ᱡᱟᱦᱟᱸᱭ ᱥᱮᱸᱜᱮᱞ ᱠᱟᱹᱢᱤᱭᱟᱹᱭ ᱛᱟᱦᱮᱸ ᱠᱟᱱᱟ, ᱟᱵᱚᱨᱮᱱ ᱵᱤᱢᱚᱞ ᱢᱟᱨᱰᱤ ᱜᱚᱢᱠᱮ᱾ ᱟᱫᱚ ᱱᱩᱭ ᱫᱚ ᱥᱟᱹᱨᱤᱜᱮ ᱥᱟᱶᱛᱟ ᱞᱟᱹᱜᱤᱫ ᱟᱹᱰᱤ ᱫᱟᱭᱟ ᱫᱩᱞᱟᱹᱲ ᱛᱟᱦᱮᱸ ᱠᱟᱱ ᱛᱟᱭᱟ᱾ ᱚᱱᱠᱟᱱᱟᱜ ᱢᱟᱱᱮ ᱟᱹᱰᱤ ᱩᱛᱟᱹᱨ ᱵᱷᱩᱢᱤᱠᱟ ᱢᱮᱱᱟᱜ ᱛᱟᱭᱟ ᱥᱟᱶᱛᱟ ᱨᱮ᱾ ᱟᱨ ᱱᱩᱭ ᱱᱚᱜᱼᱚᱭ ᱡᱮ ᱢᱟᱱᱮ ᱨᱮᱞ ᱨᱳᱠᱳ ᱠᱷᱚᱱ ᱮᱛᱚᱦᱚᱵ ᱠᱟᱛᱮ, ᱯᱚᱛᱷ ᱨᱳᱠᱳ ᱠᱷᱚᱱ ᱮᱦᱚᱵ ᱠᱟᱛᱮ, ᱵᱷᱟᱨᱚᱛ ᱵᱚᱱᱫᱷ ᱠᱷᱚᱱ ᱮᱛᱚᱦᱚᱵ ᱠᱟᱛᱮ, ᱱᱩᱭ ᱚᱱᱟ ᱦᱟᱛ ᱯᱟᱭᱰᱮᱞ ᱜᱟᱹᱰᱤ ᱛᱮᱜᱮ ᱥᱚᱦᱚᱨ ᱥᱮᱴᱮᱨᱚᱜ ᱠᱟᱱ ᱛᱟᱦᱮᱱᱟ᱾ ᱱᱤᱭᱟᱹ ᱠᱷᱚᱱ ᱟᱹᱰᱤ ᱢᱟᱨᱟᱝ ᱜᱚᱨᱚᱵᱽ᱾ ᱟᱡ ᱠᱟᱴᱟ ᱛᱮ ᱵᱟᱭ ᱛᱟᱲᱟᱢ ᱫᱟᱲᱮᱭᱟᱜᱼᱟ, ᱮᱱᱛᱮ ᱨᱮᱦᱚᱸ ᱡᱟᱹᱛᱤ ᱫᱷᱚᱨᱚᱢ ᱦᱟᱥᱟ ᱵᱷᱟᱥᱟ ᱞᱟᱹᱜᱤᱫ ᱟᱭᱟᱜ ᱫᱟᱭᱟ ᱫᱩᱞᱟᱹᱲ ᱢᱤᱫᱴᱮᱡ ᱥᱤᱨᱡᱟᱹᱜ ᱠᱟᱱ ᱛᱟᱦᱮᱱᱟ, ᱡᱮ ᱟᱵᱚᱣᱟᱜ ᱥᱚᱢᱟᱡᱽ ᱱᱤᱱᱟᱹᱜ ᱛᱟᱭᱚᱢᱟ, ᱟᱵᱚᱣᱟᱜ ᱛᱮᱦᱮᱧ ᱦᱚᱠ ᱚᱫᱷᱤᱠᱟᱨ ᱞᱟᱹᱠᱛᱤᱭᱟ, ᱚᱱᱟ ᱠᱚᱦᱚᱸ ᱟᱹᱰᱤ ᱠᱩᱠᱢᱩ ᱛᱟᱦᱮᱸ ᱠᱟᱱ ᱛᱟᱭᱟ᱾ ᱥᱟᱹᱨᱤᱜᱮ ᱛᱮᱦᱮᱧ ᱟᱵᱚ ᱛᱟᱞᱟ ᱠᱷᱚᱱ ᱵᱟᱹᱜᱤᱭᱟᱜ ᱵᱚᱱᱟ, ᱟᱹᱰᱤ ᱫᱩᱠ ᱜᱮ ᱵᱩᱡᱷᱟᱹᱜ ᱠᱟᱱᱟ᱾ ᱟᱫᱚ ᱡᱟᱛᱮ ᱦᱟᱯᱮᱱ ᱫᱤᱱ ᱨᱮ ᱢᱟᱨᱟᱝ ᱵᱩᱨᱩ ᱟᱨ ᱡᱟᱦᱮᱨ ᱟᱭᱳ ᱤᱭᱟᱹ ᱠᱟᱛᱮᱫ ᱥᱩᱠ ᱨᱮ ᱥᱚᱦᱟᱭ ᱛᱮ ᱛᱟᱦᱮᱱ ᱢᱟ᱾ ᱟᱨ ᱱᱚᱰᱮ ᱜᱮ ᱢᱟᱨᱟᱝ ᱵᱩᱨᱩ ᱦᱤᱨᱞᱟᱹ ᱢᱮᱱ ᱠᱟᱛᱮ ᱤᱧ ᱛᱷᱩᱠᱟᱹᱢ ᱠᱮᱜᱼᱟ᱾ ᱡᱚᱦᱟᱨ᱾ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱟᱹᱞᱤᱧᱟᱜ ᱫᱚ ᱥᱟᱞᱛᱚᱲᱟ ᱛᱷᱟᱱᱟ ᱛᱟᱹᱞᱤᱧ, ᱵᱟᱸᱠᱩᱲᱟ ᱡᱮᱞᱟ᱾ ᱟᱹᱞᱤᱧᱟᱜ ᱧᱩᱛᱩᱢ ᱫᱚ ᱡᱚᱭᱫᱮᱵ ᱥᱚᱨᱮᱱ᱾ ᱟᱨ ᱥᱟᱞᱛᱚᱲᱟ ᱵᱞᱚᱠ ᱯᱨᱮᱥᱤᱰᱮᱱᱴ ᱞᱮᱠᱟᱛᱮᱞᱤᱧ ᱠᱟᱹᱢᱤᱭᱮᱫᱟ᱾ ᱱᱩᱭ ᱛᱮᱦᱮᱧ ᱡᱟᱦᱟᱸᱭ ᱠᱷᱟᱹᱛᱤᱨ ᱱᱚᱰᱮ ᱠᱩᱥᱢᱩᱱᱟ ᱟᱹᱛᱩ ᱛᱮᱞᱤᱧ ᱥᱮᱴᱮᱨ ᱟᱠᱟᱱᱟ, ᱱᱩᱭ ᱫᱚ ᱠᱤᱪᱷᱩ ᱞᱟᱦᱟ ᱜᱮ ᱟᱸᱡᱚᱢ ᱥᱟᱶᱛᱮ ᱟᱹᱞᱤᱧ ᱟᱹᱰᱤ ᱞᱚᱜᱚᱱ ᱜᱮᱞᱤᱧ ᱦᱮᱡ ᱟᱠᱟᱱᱟ, ᱡᱮᱦᱮᱛᱩ ᱱᱩᱭ ᱵᱤᱢᱚᱞ ᱜᱚᱢᱠᱮ ᱫᱚ ᱟᱹᱰᱤ ᱟᱨᱚ ᱱᱤᱭᱟᱹ ᱞᱟᱦᱟ ᱟᱨᱚ ᱟᱭᱢᱟ ᱟᱭᱢᱟ ᱜᱚᱢᱠᱮ ᱠᱚᱠᱚ ᱨᱚᱲ ᱠᱮᱫᱟ, ᱞᱟᱹᱭ ᱠᱮᱫᱟ᱾ ᱟᱫᱚ ᱵᱟᱹᱲᱛᱤ ᱠᱟᱛᱷᱟ ᱵᱟᱹᱞᱤᱧ ᱞᱟᱹᱭᱟ, ᱢᱮᱱᱠᱷᱟᱱ ᱱᱩᱭᱟᱜ ᱟᱹᱰᱤ ᱚᱵᱚᱫᱟᱱ ᱢᱮᱱᱟᱜ ᱠᱷᱟᱹᱛᱤᱨ ᱛᱮ ᱟᱹᱞᱤᱧ ᱦᱚᱸ ᱚᱸᱰᱮ ᱠᱷᱚᱱ ᱟᱨ ᱟᱹᱞᱤᱧᱟᱜ ᱠᱟᱹᱢᱤ ᱠᱚ ᱵᱟᱹᱜᱤ ᱠᱟᱛᱮ ᱟᱹᱰᱤ ᱩᱥᱟᱹᱨᱟ ᱱᱚᱰᱮ ᱞᱤᱧ ᱦᱮᱡ ᱟᱠᱟᱱᱟ᱾ ᱡᱟᱦᱟᱸᱭ ᱵᱤᱢᱚᱞ ᱜᱚᱢᱠᱮᱭᱟᱜ ᱠᱟᱹᱢᱤ ᱦᱚᱨᱟ ᱧᱮᱞ ᱠᱟᱛᱮ ᱟᱹᱞᱤᱧ ᱱᱚᱰᱮ ᱟᱹᱰᱤ ᱩᱥᱟᱹᱨᱟ ᱜᱮ ᱧᱤᱨ ᱠᱟᱛᱮ ᱦᱚᱸᱜᱼᱚᱭ ᱢᱟᱲ ᱜᱷᱟᱹᱴᱤ ᱨᱮᱭᱟᱜ ᱠᱟᱹᱢᱤ ᱦᱚᱨᱟ ᱠᱚᱦᱚᱸ ᱱᱮᱰᱮ ᱦᱚᱸ ᱟᱞᱮ ᱞᱮ ᱥᱮᱴᱮᱨ ᱠᱟᱛᱮ ᱚᱱᱟᱞᱮ ᱧᱮᱞ ᱥᱟᱸᱜᱮᱭᱮᱫᱟ᱾ ᱟᱨ ᱱᱩᱭᱟᱜ ᱠᱟᱹᱢᱤ ᱧᱮᱞᱛᱮ ᱢᱟᱨᱟᱝ ᱵᱩᱨᱩ ᱴᱷᱮᱱ ᱦᱚᱸ ᱟᱥᱚᱜᱼᱟ ᱡᱟᱛᱮ ᱱᱟᱭᱛᱮ ᱱᱟᱯᱟᱭ ᱛᱮ ᱵᱚᱸᱜᱟ ᱫᱤᱥᱚᱢ ᱨᱮᱦᱚᱸ ᱟᱭᱟᱜ ᱟᱛᱢᱟ ᱥᱟᱱᱛᱤ ᱧᱟᱢ ᱢᱟᱭ᱾ ᱚᱱᱟᱜᱮ ᱢᱟ ᱟᱨ ᱫᱚᱦᱲᱟ ᱛᱮ ᱫᱤᱥᱚᱢ ᱦᱚᱲ ᱠᱚ ᱥᱟᱱᱟᱢ ᱠᱚᱜᱮ ᱡᱚᱦᱟᱨ᱾ ᱡᱟᱦᱟᱸᱭ ᱵᱤᱢᱚᱞ ᱢᱟᱱᱰᱤ ᱜᱚᱢᱠᱮ, ᱱᱩᱭ ᱫᱚ ᱱᱚᱝᱠᱟᱱᱤᱡ ᱢᱤᱫ ᱢᱟᱹᱱᱢᱤ ᱛᱟᱦᱮᱸ ᱠᱟᱱᱟ, ᱡᱟᱦᱟᱸᱭ ᱫᱚ 80%, ᱢᱮᱱᱫᱚ 80% ᱯᱨᱚᱛᱤᱵᱚᱱᱫᱷᱤ ᱛᱟᱦᱮᱸ ᱠᱟᱱᱟ᱾ ᱱᱤᱛᱚᱜ ᱥᱚᱢᱚᱭ ᱨᱮ ᱡᱟᱦᱟᱸᱭ 100% ᱳᱠᱮ ᱛᱟᱦᱮᱱᱟ, ᱯᱷᱤᱴ ᱮ ᱛᱟᱦᱮᱱᱟ, ᱡᱟᱦᱟᱸᱭ ᱫᱚ ᱫᱮᱥ ᱫᱤᱥᱚᱢ ᱨᱮ ᱡᱚᱠᱷᱚᱱ ᱛᱚᱠᱷᱚᱱᱮ ᱠᱟᱢᱥᱟᱣ ᱫᱟᱲᱮᱭᱟᱜᱼᱟ, ᱩᱱᱠᱩ ᱠᱚᱣᱟᱜ ᱥᱚᱢᱟᱡᱽ ᱞᱚᱜ ᱠᱟᱱ, ᱴᱷᱩᱜ ᱠᱟᱱ, ᱯᱟᱲᱟᱜᱚᱜ ᱠᱟᱱ, ᱩᱱᱠᱩ ᱠᱚ ᱵᱟᱠᱚ ᱧᱮᱞ ᱧᱟᱢᱟ᱾ ᱢᱮᱱᱠᱷᱟᱱ ᱱᱩᱭ ᱡᱟᱦᱟᱸᱛᱮ ᱛᱟᱲᱟᱢ ᱞᱟᱹᱜᱤᱫ, ᱴᱩᱰᱟᱹᱝ ᱞᱟᱹᱜᱤᱫ ᱡᱟᱸᱜᱟ ᱜᱮ ᱞᱟᱹᱠᱛᱤ, ᱡᱟᱸᱜᱟ ᱜᱮ ᱢᱟᱨᱟᱝ ᱡᱤᱱᱤᱥ ᱠᱟᱱᱟ᱾ ᱢᱮᱱᱠᱷᱟᱱ ᱡᱟᱦᱟᱸ ᱞᱮᱠᱟ ᱜᱮ ᱛᱟᱦᱮᱸ ᱠᱟᱱ ᱛᱟᱭ, ᱟᱡ ᱡᱩᱫᱤ ᱥᱟᱨᱤᱨᱤᱠ ᱞᱮᱠᱟᱛᱮ ᱯᱨᱚᱛᱤᱵᱚᱱᱫᱷᱤ ᱛᱟᱦᱮᱸ ᱠᱟᱱᱟ, ᱢᱮᱱᱠᱷᱟᱱ ᱢᱟᱱᱚᱥᱤᱠ ᱞᱮᱠᱟ ᱛᱮᱫᱚ 100 ᱠᱮ 100 ᱜᱮ ᱟᱡ ᱳᱠᱮ ᱛᱟᱦᱮᱸ ᱠᱟᱱᱟ᱾ ᱟᱨ ᱱᱩᱭᱟᱜ ᱡᱟᱦᱟᱸ ᱥᱚᱢᱚᱭ ᱵᱚᱱ ᱧᱮᱞ ᱟᱠᱟᱫ ᱛᱟᱠᱚᱣᱟ, ᱡᱟᱦᱟᱸ ᱱᱚᱝᱠᱟᱱ ᱯᱨᱚᱛᱤᱵᱚᱱᱫᱷᱤ ᱦᱚᱲ ᱠᱚ ᱮᱴᱟᱜ ᱥᱚᱢᱟᱡᱽ ᱨᱮᱵᱚᱱ ᱧᱮᱞ ᱠᱚᱣᱟ, ᱠᱚᱭ ᱠᱟᱛᱮ ᱟᱠᱚᱣᱟᱜ ᱞᱟᱡ ᱠᱚ ᱟᱹᱥᱩᱞᱟ᱾ ᱢᱮᱱᱠᱷᱟᱱ ᱱᱩᱭ ᱜᱚᱢᱠᱮ ᱫᱚ ᱟᱭᱟᱜ ᱡᱟᱦᱟᱸ ᱩᱯᱨᱩᱢ ᱛᱟᱦᱮᱸ ᱠᱟᱱ ᱛᱟᱭᱟ, ᱟᱭᱟᱜ ᱡᱟᱦᱟᱸ ᱥᱚᱢᱢᱟᱱ ᱠᱮ ᱥᱟᱛ ᱟᱡ ᱴᱤᱭᱩᱥᱚᱱ ᱦᱚᱸᱭ ᱯᱟᱲᱦᱟᱣᱮᱫ ᱠᱚ ᱛᱟᱦᱮᱸ ᱠᱟᱱᱟ᱾ ᱟᱭᱟᱜ ᱡᱟᱦᱟᱸ ᱜᱟᱹᱰᱤ ᱛᱟᱦᱮᱸ ᱠᱟᱱ ᱛᱟᱭᱟ, ᱡᱟᱦᱟᱸ ᱜᱟᱹᱰᱤ ᱠᱚ ᱮᱢ ᱠᱟᱣᱫᱮᱭᱟ, ᱵᱮᱴᱟᱨᱤ ᱜᱟᱹᱰᱤ ᱡᱟᱦᱟᱸ ᱛᱟᱦᱮᱸ ᱠᱟᱱ ᱛᱟᱭᱟ, ᱱᱚᱝᱠᱟ ᱱᱚᱝᱠᱟ ᱥᱟᱶᱛᱟ ᱮᱵᱷᱮᱱ ᱫᱚ ᱪᱮᱫᱟᱜ ᱱᱚᱝᱠᱟᱱ ᱠᱟᱛᱷᱟᱭ ᱞᱟᱹᱭ ᱫᱟᱲᱮᱭᱟᱜ ᱠᱟᱱᱟ? ᱵᱟᱲᱟᱭᱟᱵᱚᱱ ᱥᱟᱶᱛᱟ ᱮᱵᱷᱮᱱ ᱫᱮᱥ ᱫᱤᱥᱚᱢ ᱨᱮ ᱟᱹᱰᱤᱜᱟᱱ ᱥᱚᱝᱜᱚᱴᱷᱚᱱ ᱥᱟᱞᱟᱜ ᱨᱤᱯᱳᱨᱴᱤᱝ ᱠᱚᱭ ᱠᱟᱵᱷᱟᱨ ᱟᱠᱟᱫᱼᱟ᱾ ᱟᱫᱚ ᱡᱟᱦᱟᱸ ᱞᱮᱠᱟ ᱠᱚ ᱩᱨᱩᱢᱮ ᱛᱮ ᱯᱷᱳᱱᱟᱭ ᱜᱮᱭᱟ ᱠᱚ, ᱚᱱᱠᱟᱜᱮ ᱱᱩᱭ ᱵᱤᱢᱚᱞ ᱢᱟᱱᱰᱤ ᱜᱚᱢᱠᱮ ᱦᱚᱸ ᱵᱮᱥᱤ ᱰᱤᱥᱴᱮᱱᱥ ᱨᱮ ᱫᱚ ᱵᱟᱭ ᱛᱟᱦᱮᱸ ᱠᱟᱱᱟ ᱥᱟᱶᱛᱟ ᱮᱵᱷᱮᱱ ᱠᱷᱚᱱᱟᱜ, ᱚᱱᱟᱛᱮ ᱵᱟᱨ ᱵᱟᱨᱮ ᱯᱷᱳᱱᱟᱭ ᱠᱟᱱ ᱛᱟᱦᱮᱸᱫ ᱡᱮ, "ᱨᱟᱢᱞᱟᱞ ᱵᱟᱹᱵᱩ, ᱠᱩᱲᱢᱤ ᱠᱚ ᱮᱥᱴᱤᱜ ᱠᱟᱱ ᱫᱚ, ᱨᱟᱢᱞᱟᱞ ᱵᱟᱹᱵᱩ, ᱱᱚᱸᱰᱮ ᱠᱚ ᱞᱟᱜᱟᱭᱮᱫ ᱵᱚᱱ ᱫᱚ, ᱨᱟᱢᱞᱟᱞ ᱵᱟᱹᱵᱩ, ᱤᱧᱟᱹᱜ ᱥᱴᱮᱴᱢᱮᱱᱴ ᱫᱚ ᱵᱟᱢ ᱦᱟᱛᱟᱣᱟ?" ᱟᱫᱚ ᱱᱚᱣᱟ ᱠᱷᱟᱹᱛᱤᱨ ᱥᱟᱶᱛᱟ ᱮᱵᱷᱮᱱ ᱦᱚᱸ 80-85 ᱥᱯᱤᱰ ᱛᱮ ᱡᱟᱦᱟᱸ ᱞᱮᱠᱟ ᱦᱮᱡ ᱮᱱᱟᱭ, ᱠᱷᱚᱵᱚᱨᱮ ᱧᱟᱢ ᱠᱮᱜᱼᱟ, ᱛᱩᱨᱟᱹᱛ ᱵᱟᱭ ᱛᱟᱦᱮᱸ ᱫᱟᱲᱮᱭᱟᱫᱟ, ᱫᱷᱟᱲᱟ ᱫᱷᱟᱲᱤ ᱠᱟᱹᱢᱤ ᱵᱟᱹᱜᱤ ᱠᱟᱛᱮ ᱛᱮᱦᱮᱧ ᱦᱮᱡ ᱛᱮ ᱵᱟᱫᱽᱫᱷᱚᱭᱮᱱᱟ᱾ ᱠᱟᱨᱚᱱ ᱚᱱᱮᱧ ᱞᱟᱹᱭ ᱠᱮᱫ, ᱡᱟᱱᱟᱢᱚᱜᱼᱟ ᱵᱚᱱ, ᱡᱟᱱᱟᱢᱚᱜᱼᱟ ᱵᱚᱱ ᱟᱹᱰᱤᱜᱟᱱ ᱢᱟᱹᱱᱢᱤ, ᱠᱤᱱᱛᱩ ᱥᱟᱶᱛᱟ ᱨᱮ ᱠᱟᱹᱢᱤ ᱞᱟᱹᱜᱤᱫ ᱫᱚ ᱠᱚᱢ ᱦᱚᱲ ᱜᱮ ᱢᱮᱱᱟᱜ ᱠᱚᱣᱟ᱾ ᱡᱟᱦᱟᱸ ᱠᱟᱨᱚᱱ ᱛᱮ ᱥᱟᱶᱛᱟ ᱮᱵᱷᱮᱱ ᱩᱱ ᱥᱟᱺᱜᱤᱧ ᱥᱮᱴᱮᱨᱮᱱᱟ, ᱱᱩᱭᱟᱜ ᱠᱟᱛᱷᱟ ᱥᱟᱵ ᱨᱟᱠᱟᱵ ᱛᱮ ᱵᱟᱫᱽᱫᱷᱚᱜ ᱠᱟᱱᱟ᱾ ᱟᱭᱟᱜ ᱡᱟᱦᱟᱸ ᱥᱟᱭᱠᱮᱞ ᱠᱟᱱ ᱛᱟᱭᱟ ᱥᱮ, ᱱᱚᱝᱠᱟᱱ ᱢᱤᱫᱴᱮᱡ ᱦᱚᱲᱮ ᱛᱟᱦᱮᱸ ᱠᱟᱱᱟ, ᱟᱭᱟᱜ ᱥᱟᱭᱠᱮᱞ ᱨᱮ ᱡᱷᱟᱱᱰᱟ ᱛᱚᱞ ᱠᱟᱛᱮ ᱦᱚᱸᱭ ᱪᱟᱞᱟᱜ ᱠᱟᱱ ᱛᱟᱦᱮᱸ ᱠᱟᱱᱟ᱾ ᱡᱟᱦᱟᱸ ᱨᱮ ᱡᱩᱫᱤ ᱨᱟᱥᱛᱟ ᱚᱵᱚᱨᱳᱫᱷ ᱦᱩᱭᱩᱜᱼᱟ, ᱡᱟᱦᱟᱸ ᱨᱮ ᱡᱩᱫᱤ ᱨᱮᱞᱤ ᱦᱩᱭᱩᱜᱼᱟ, ᱡᱟᱦᱟᱸ ᱨᱮ ᱰᱮᱯᱩᱴᱮᱥᱚᱱ ᱦᱩᱭᱩᱜᱼᱟ, ᱟᱨ ᱢᱟᱱᱚᱥᱤᱠ ᱫᱤᱠ ᱫᱤᱭᱮ ᱫᱚ ᱚᱠᱟ ᱞᱮᱠᱟ ᱛᱮᱦᱚᱸ ᱟᱡ ᱵᱟᱵᱚᱱ ᱢᱮᱱ ᱫᱟᱲᱮᱭᱟᱭᱟ ᱥᱟᱶᱛᱟ ᱞᱟᱹᱜᱤᱫ ᱱᱩᱭ ᱫᱚ ᱯᱨᱚᱛᱤᱵᱚᱱᱫᱷᱤ ᱜᱮᱭᱟ᱾ ᱦᱚᱲᱢᱚ ᱞᱟᱹᱜᱤᱫ ᱯᱨᱚᱛᱤᱵᱚᱱᱫᱷᱤ ᱜᱮᱭᱟ, ᱢᱮᱱᱠᱷᱟᱱ ᱥᱟᱶᱛᱟ ᱞᱟᱹᱜᱤᱫ ᱫᱚ 100% ᱳᱠᱮ ᱛᱟᱦᱮᱸ ᱠᱟᱱᱟ᱾ ᱛᱚ ᱡᱟᱭᱦᱳᱠ, ᱥᱟᱶᱛᱟ ᱮᱵᱷᱮᱱ ᱦᱚᱸ ᱛᱮᱦᱮᱧᱟᱜ ᱱᱩᱭᱟᱜ ᱡᱟᱦᱟᱸ ᱜᱩᱨ ᱢᱟᱦᱟ ᱨᱮ ᱡᱟᱦᱟᱸ ᱞᱮᱠᱟ ᱵᱷᱟᱵᱮ ᱥᱟᱹᱨᱤᱜᱮ ᱡᱟᱦᱟᱸ ᱞᱮᱠᱟ ᱟᱵᱚᱨᱮᱱ ᱫᱷᱚᱱᱮᱥᱣᱚᱨ ᱜᱚᱢᱠᱮᱭ ᱞᱟᱹᱭ ᱠᱮᱜᱼᱟ, ᱱᱚᱸᱰᱮ ᱨᱤᱱᱤᱡ ᱢᱟᱹᱡᱷᱤ ᱵᱟᱵᱟ ᱥᱮ ᱟᱹᱛᱩ ᱢᱚᱬᱮ ᱦᱚᱲ ᱠᱚ ᱟᱭᱢᱟ ᱥᱟᱨᱦᱟᱣ ᱪᱟᱞ ᱦᱩᱭᱩᱜ ᱠᱟᱱᱟ ᱫᱤᱥᱚᱢ ᱦᱚᱲ ᱯᱟᱦᱴᱟ ᱥᱮᱱ ᱠᱷᱚᱱ᱾ ᱠᱟᱨᱚᱱ ᱟᱞᱮ ᱡᱟᱦᱟᱸ ᱫᱤᱥᱚᱢ ᱦᱚᱲ ᱞᱮᱠᱟᱛᱮ ᱞᱮ ᱥᱮᱴᱮᱨᱮᱱ ᱫᱚ, ᱢᱮᱱᱠᱷᱟᱱ ᱟᱞᱮ ᱠᱚᱠᱚ ᱛᱟᱺᱜᱤ ᱞᱮᱫ ᱞᱮᱭᱟ᱾ ᱱᱩᱭᱟᱜ ᱯᱟᱸᱡᱟ ᱯᱚᱨᱟᱭᱱᱤ ᱨᱮ, ᱱᱩᱭᱟᱜ ᱥᱟᱨᱮᱡ ᱟᱠᱟᱱ ᱡᱟᱦᱟᱸ ᱦᱚᱲᱢᱚ ᱨᱮ, ᱡᱤᱣᱤ ᱢᱟ ᱚᱴᱟᱝ ᱮᱱ ᱛᱟᱭ ᱨᱮᱦᱚᱸ, ᱥᱟᱨᱮᱡ ᱟᱠᱟᱱ ᱡᱟᱦᱟᱸ ᱦᱚᱲᱢᱚ ᱨᱮ ᱵᱟᱦᱟ ᱟᱨᱟᱣ ᱞᱟᱹᱜᱤᱫ ᱟᱞᱮ ᱫᱟᱣ ᱞᱮ ᱧᱟᱢ ᱠᱮᱜᱼᱟ᱾ ᱱᱚᱣᱟ ᱠᱷᱚᱱᱟᱜ ᱟᱨ ᱪᱮᱫ ᱦᱩᱭ ᱫᱟᱲᱮᱭᱟᱜᱼᱟ? ᱚᱱᱟ ᱠᱟᱨᱚᱱ ᱛᱮ ᱱᱚᱣᱟ ᱠᱩᱥᱵᱚᱱᱟ ᱟᱹᱛᱩ ᱨᱮᱱ ᱥᱟᱱᱟᱢ ᱟᱹᱛᱩ ᱢᱚᱬᱮ ᱦᱚᱲ ᱠᱚ, ᱥᱟᱱᱟᱢ ᱜᱩᱱᱤ ᱜᱩᱨᱤᱵ ᱠᱚ ᱟᱭᱢᱟ ᱥᱟᱨᱦᱟᱣ᱾ ᱟᱨ ᱱᱩᱭ ᱡᱟᱦᱟᱸ ᱞᱮᱠᱟᱭ ᱠᱟᱹᱢᱤ ᱞᱮᱫ, ᱱᱚᱝᱠᱟ ᱟᱨᱚ ᱵᱚᱱ ᱵᱮᱱᱟᱣ ᱫᱟᱲᱮᱭᱟᱠᱚ ᱢᱟ, ᱚᱱᱠᱟᱱ ᱢᱟᱹᱡᱷᱤ ᱦᱚᱯᱚᱱ ᱠᱚ ᱵᱮᱱᱟᱣ ᱫᱟᱲᱮᱭᱟᱜ ᱢᱟ ᱯᱨᱚᱛᱛᱮᱠᱴᱤ ᱟᱹᱛᱩ ᱨᱮ᱾ ᱟᱭᱟᱜ ᱦᱚᱲᱢᱚ ᱛᱮ ᱯᱨᱚᱛᱤᱵᱚᱱᱫᱷᱤ ᱦᱩᱭ ᱫᱟᱲᱮᱭᱟᱜᱼᱟ, ᱢᱮᱱᱠᱷᱟᱱ ᱢᱟᱱᱚᱥᱤᱠ ᱛᱮ ᱟᱭᱟᱜ ᱴᱟᱨᱜᱮᱴ ᱮᱱᱰ ᱯᱷᱳᱠᱟᱥ ᱥᱟᱶᱛᱟ ᱞᱟᱹᱜᱤᱫ ᱫᱩᱞᱟᱹᱲ ᱟᱨ ᱫᱚᱨᱚᱫ ᱛᱟᱦᱮᱱ ᱛᱟᱠᱚ ᱢᱟ᱾ ᱛᱚ ᱱᱚᱣᱟ ᱞᱟᱹᱭ ᱠᱟᱛᱮ ᱜᱮ ᱥᱟᱶᱛᱟ ᱮᱵᱷᱮᱱ ᱛᱮᱦᱮᱧᱟᱜ ᱫᱩᱠ ᱵᱮᱣᱨᱟ ᱟᱵᱚᱭ ᱥᱚᱫᱚᱨ ᱟᱵᱚᱱ ᱠᱟᱱᱟ᱾ ᱟᱨ ᱡᱟᱦᱟᱸ ᱟᱭᱟᱜ ᱵᱩᱠᱟᱹ ᱛᱚᱯᱟ ᱠᱷᱚᱱᱟᱜ ᱢᱟᱲᱜᱷᱟᱱᱴᱤ ᱥᱚᱦᱚᱨ ᱥᱮᱴᱮᱨᱮᱱ ᱫᱚ, ᱡᱟᱦᱟᱸ ᱜᱟᱰᱟ ᱦᱚᱸ ᱯᱟᱭᱨᱟ ᱯᱟᱭᱨᱟ ᱛᱟᱢ ᱠᱟᱛᱮ ᱯᱟᱭᱨᱟ ᱯᱟᱨᱚᱢ ᱛᱟᱵ ᱠᱟᱛᱮ ᱱᱚᱰᱮ ᱦᱮᱡ ᱮᱱᱟ᱾ ᱟᱨ ᱢᱩᱪᱟᱹᱫ ᱨᱮ ᱱᱚᱣᱟ ᱜᱮ ᱢᱮᱱᱟ ᱥᱟᱶᱛᱟ ᱮᱵᱷᱮᱱ ᱦᱚᱸ, ᱱᱩᱭ ᱵᱤᱢᱚᱞ ᱢᱟᱱᱰᱤ ᱜᱚᱢᱠᱮᱭᱟᱜ ᱡᱟᱦᱟᱸ ᱡᱤᱣᱤ ᱵᱟᱹᱛᱤ ᱟᱹᱲᱤᱡ ᱮᱱ ᱛᱟᱭᱟ, ᱢᱮᱱᱠᱷᱟᱱ ᱟᱭᱟᱜ ᱟᱛᱢᱟ ᱡᱟᱦᱟᱸ ᱥᱚᱨᱚᱜᱽᱯᱩᱨᱤ ᱨᱮᱦᱚᱸ ᱥᱮ ᱡᱟᱦᱟᱸ ᱨᱮ ᱜᱮ ᱪᱟᱞᱟᱣ ᱟᱠᱟᱱ, ᱱᱟᱯᱟᱭ ᱛᱮ ᱱᱟᱭᱛᱮ ᱛᱟᱦᱮᱱ ᱢᱟ᱾ ᱟᱨ ᱟᱡᱨᱮᱱ ᱚᱲᱟᱜ ᱦᱚᱲ ᱠᱚ, ᱟᱡᱨᱮᱱ ᱡᱟᱦᱟᱸ ᱛᱤᱱᱟᱹᱜ ᱢᱮᱱᱟᱜ ᱠᱚᱣᱟ ᱨᱤᱞᱮᱴᱤᱵᱷ ᱦᱚᱲ ᱠᱚ, ᱥᱟᱱᱟᱢ ᱫᱤᱥᱚᱢ ᱦᱚᱲ ᱜᱮ ᱱᱩᱠᱩ ᱞᱮ ᱜᱚᱲᱚ ᱟᱠᱚᱣᱟ ᱥᱮᱵᱚᱱ ᱜᱚᱲᱚ ᱟᱠᱚᱣᱟ, ᱱᱚᱝᱠᱟᱱᱟᱜ ᱟᱥ ᱟᱨ ᱠᱩᱠᱢᱩ ᱵᱚᱱ ᱫᱚᱦᱚᱭ ᱢᱟ᱾ ᱛᱮᱦᱮᱧ ᱵᱤᱢᱚᱞ ᱢᱟᱱᱰᱤ ᱜᱚᱢᱠᱮᱭᱟᱜ ᱡᱟᱦᱟᱸ ᱫᱩᱠᱷᱟᱹᱞᱤ ᱵᱮᱣᱨᱟ, ᱫᱤᱥᱚᱢ ᱦᱚᱲᱟᱜ ᱠᱟᱛᱷᱟ ᱵᱚᱱ ᱟᱸᱡᱚᱢ ᱠᱮᱜᱼᱟ, ᱥᱟᱶᱛᱮ ᱥᱟᱶᱛᱟ ᱮᱵᱷᱮᱱ ᱦᱚᱸ ᱵᱟᱨ ᱯᱮ ᱠᱟᱛᱷᱟ ᱯᱚᱫ ᱮ ᱞᱟᱹᱭ ᱠᱮᱫ ᱜᱮᱭᱟ᱾ ᱟᱨ ᱱᱤᱛᱚᱜ ᱡᱟᱦᱟᱸᱭ ᱢᱮᱱᱟᱜ ᱠᱚᱣᱟ ᱱᱩᱠᱩ ᱫᱚ ᱦᱟᱸᱜ ᱟᱭᱟᱜ ᱡᱟᱦᱟᱸ ᱡᱟᱱᱟᱢ ᱟᱛᱳ ᱠᱟᱱ ᱛᱟᱭᱟ, ᱡᱟᱦᱟᱸ ᱵᱩᱠᱟᱹ ᱛᱚᱯᱟ ᱠᱟᱱ ᱛᱟᱭᱟ, ᱢᱮᱱᱫᱚ ᱠᱩᱥᱵᱚᱱᱟ ᱟᱛᱳ ᱨᱮᱱ ᱜᱮ ᱟᱛᱳ ᱢᱚᱬᱮ ᱦᱚᱲ ᱠᱚ ᱜᱩᱱᱤ ᱜᱩᱨᱤᱵ ᱠᱚ ᱢᱮᱱᱟᱜ ᱠᱚᱣᱟ᱾ ᱱᱩᱠᱩ ᱵᱚᱭᱦᱟ ᱛᱟᱠᱚ ᱢᱮᱱᱟᱜ ᱠᱚᱣᱟ᱾ ᱢᱮᱱᱠᱷᱟᱱ ᱟᱛᱳ ᱦᱚᱲᱟᱜ ᱢᱚᱪᱟ ᱟᱲᱟᱝ ᱛᱮ ᱵᱟᱨ ᱠᱟᱛᱷᱟ ᱵᱚᱱ ᱟᱸᱡᱚᱢᱟ ᱵᱤᱢᱚᱞ ᱢᱟᱱᱰᱤ ᱜᱚᱢᱠᱮ ᱤᱫᱤ ᱠᱟᱛᱮᱫ᱾ ᱛᱚ ᱜᱚᱢᱠᱮ ᱢᱟ ᱡᱚᱦᱟᱨ ᱜᱮ, ᱟᱨ ᱢᱟ ᱵᱤᱢᱚᱞ ᱢᱟᱱᱰᱤ ᱜᱚᱢᱠᱮ ᱤᱫᱤ ᱠᱟᱛᱮᱫ ᱵᱟᱨ ᱠᱟᱛᱷᱟ ᱞᱟᱹᱭ ᱞᱟᱹᱜᱤᱫ ᱫᱟᱣ ᱞᱤᱧ ᱮᱢᱟ ᱵᱮᱱᱟ᱾ ᱦᱳᱭ ᱢᱟ ᱡᱚᱦᱟᱨ ᱜᱮ᱾ ᱛᱮᱦᱮᱧ ᱱᱚᱰᱮ ᱥᱮᱴᱮᱨ ᱟᱠᱟᱱ ᱥᱮᱸᱜᱮᱞ ᱚᱵᱷᱤᱡᱟᱱ ᱥᱚᱝᱜᱚᱴᱷᱚᱱ ᱥᱟᱶᱛᱮ ᱱᱩᱠᱤᱱ ᱤᱭᱩᱴᱩᱵᱟᱨ ᱡᱟᱦᱟᱸᱭ ᱫᱚ ᱵᱤᱫᱩ ᱪᱟᱸᱫᱟᱱ ᱥᱟᱶᱛᱮ ᱥᱟᱶᱛᱟ ᱮᱵᱷᱮᱱ, ᱛᱮᱦᱮᱧ ᱱᱩᱠᱤᱱᱟᱜ ᱟᱹᱰᱤ ᱯᱟᱨᱤᱥᱨᱚᱢᱤᱠ ᱥᱮ ᱚᱱᱮ ᱫᱩᱠᱷᱟᱹᱞᱤ ᱡᱤᱭᱚᱱ ᱨᱮ ᱡᱟᱦᱟᱸ ᱵᱤᱢᱚᱞ ᱢᱟᱱᱰᱤᱭᱟᱜ ᱫᱟᱦᱟ, ᱛᱮᱦᱮᱧ ᱫᱩᱠ ᱡᱤᱭᱚᱱ ᱨᱮᱠᱤᱱ ᱥᱮᱴᱮᱨ ᱟᱠᱟᱱᱟ᱾ ᱟᱹᱰᱤ ᱠᱚᱥᱴᱚ ᱠᱟᱛᱮ ᱵᱷᱤᱰᱤᱭᱳ ᱠᱤᱱ ᱠᱚᱨᱟᱣ ᱠᱮᱫᱟ, ᱧᱮᱞ ᱦᱩᱭᱱᱟ ᱜᱟᱰᱟ ᱯᱟᱨᱚᱢ ᱯᱟᱨᱚᱢ ᱛᱮ ᱞᱚᱦᱚᱫ ᱞᱚᱦᱚᱫ ᱛᱮ᱾ ᱟᱹᱰᱤ ᱫᱩᱠ ᱨᱮᱭᱟᱜ ᱠᱟᱛᱷᱟ ᱠᱟᱱ ᱜᱮᱭᱟ, ᱡᱟᱦᱟᱸᱭ ᱨᱤᱯᱳᱨᱴᱟᱨ ᱠᱚᱫᱚ ᱱᱚᱝᱠᱟᱱ ᱟᱹᱣᱨᱤ ᱧᱮᱞᱚᱜᱼᱟ᱾ ᱛᱚᱵᱮ ᱩᱱᱠᱤᱱ ᱦᱚᱸ ᱥᱟᱨᱦᱟᱣ ᱪᱟᱞ ᱦᱩᱭᱩᱜ ᱠᱟᱱᱟ᱾ ᱱᱚᱰᱮ ᱥᱚᱝᱜᱚᱴᱷᱚᱱ ᱠᱚᱦᱚᱸ ᱡᱮᱦᱮᱛᱩ ᱫᱩᱠ ᱫᱤᱱ ᱨᱮᱠᱚ ᱥᱮᱴᱮᱨ ᱟᱠᱟᱱᱟ, ᱥᱚᱝᱜᱚᱴᱷᱚᱱ ᱫᱚ ᱡᱟᱦᱟᱸ ᱜᱮ ᱠᱟᱹᱢᱤ ᱠᱮᱫ, ᱠᱤᱱᱛᱩ ᱱᱚᱰᱮ ᱠᱚ ᱥᱮᱴᱮᱨ ᱠᱟᱱᱟ ᱜᱮ ᱦᱩᱭᱩᱜ ᱠᱟᱱᱟ ᱞᱟᱹᱴᱩ ᱠᱟᱛᱷᱟ᱾ ᱛᱚ ᱵᱤᱢᱚᱞ ᱢᱟᱱᱰᱤ ᱚᱠᱟ ᱞᱮᱠᱟᱱ ᱵᱮᱠᱛᱤ ᱛᱟᱦᱮᱸ ᱠᱟᱱᱟ, ᱦᱚᱭᱛᱳ ᱟᱞᱮ ᱫᱚ ᱠᱚᱢ ᱧᱚᱜ ᱞᱮ ᱵᱟᱲᱟᱭᱟ, ᱫᱤᱥᱚᱢ ᱨᱮ ᱠᱟᱹᱢᱤ ᱠᱟᱜᱼᱟ, ᱢᱮᱱ ᱠᱚ ᱜᱩᱡ ᱵᱟᱹᱛᱤ ᱡᱩᱞᱩᱜᱼᱟ, ᱞᱟᱛᱟᱨ ᱫᱚ ᱧᱩᱛ ᱜᱮ ᱛᱟᱦᱮᱱᱟ᱾ ᱵᱟᱥᱛᱚᱵ ᱠᱟᱛᱷᱟ᱾ ᱠᱤᱱᱛᱩ ᱟᱞᱮᱭᱟᱜ ᱞᱮᱠᱟᱛᱮ, ᱤᱧ ᱞᱮᱠᱟᱛᱮ ᱩᱱᱤ ᱫᱚ ᱜᱷᱚᱱᱤᱥᱴᱷᱚ ᱵᱚᱱᱫᱷᱩ ᱥᱮ ᱜᱟᱛᱮᱧ ᱛᱟᱦᱮᱸ ᱠᱟᱱᱟ, ᱚᱱᱟ ᱞᱮᱠᱟᱛᱮ ᱠᱤᱪᱷᱩ ᱫᱩᱧ ᱵᱟᱲᱟᱭᱟ᱾ ᱡᱮᱢᱚᱱ ᱩᱱᱤ ᱱᱚᱰᱮ ᱡᱟᱦᱟᱸ ᱫᱚ ᱥᱮᱸᱜᱮᱞ ᱚᱵᱷᱤᱡᱟᱱ ᱠᱟᱹᱢᱤᱭᱟᱹᱭ ᱛᱟᱦᱮᱸ ᱠᱟᱱᱟ, ᱟᱨ ᱱᱚᱰᱮ ᱟᱞᱮ ᱥᱠᱩᱞ ᱨᱮᱜᱮ, ᱱᱚᱰᱮ ᱯᱨᱟᱭᱢᱟᱨᱤ ᱥᱠᱩᱞ ᱨᱮ, ᱡᱩᱱᱤᱭᱟᱨ ᱦᱟᱭ ᱥᱠᱩᱞ ᱨᱮ, ᱱᱚᱰᱮ ᱜᱮ ᱩᱱᱤᱭᱟᱜ ᱢᱟᱱᱮ ᱟᱹᱭᱩᱨ ᱛᱮ, ᱡᱟᱦᱟᱸ ᱫᱚ ᱫᱷᱚᱱᱮᱥᱥᱚᱨ ᱜᱚᱢᱠᱮ, ᱥᱚᱯᱚᱱ ᱢᱩᱨᱢᱩ, ᱱᱩᱠᱩ ᱮᱢᱟᱱ ᱠᱟᱨᱛᱤᱠ ᱦᱟᱸᱥᱫᱟ, ᱱᱩᱠᱩᱣᱟᱜ ᱜᱚᱲᱚ ᱛᱮ ᱱᱚᱰᱮ ᱩᱱᱤ ᱢᱤᱫᱴᱤᱡ ᱥᱟᱨᱱᱟ ᱥᱟᱱᱛᱟᱞᱤ ᱢᱤᱰᱤᱭᱟᱢᱮ ᱵᱮᱨᱮᱫ ᱞᱮᱜᱼᱟ, ᱡᱟᱦᱟᱸᱛᱮ ᱟᱵᱚ ᱥᱟᱱᱛᱟᱞᱤ ᱵᱚᱱ ᱪᱮᱫ ᱢᱟ, ᱵᱚᱱ ᱥᱮᱪᱮᱫᱚᱜ ᱢᱟ, ᱡᱟᱦᱟᱸ ᱫᱚ ᱱᱤᱛᱚᱜ ᱟᱵᱚ ᱵᱚᱱ ᱪᱤᱱᱛᱟᱹᱜ ᱠᱟᱱᱟ 2025 ᱥᱟᱞ ᱨᱮ ᱥᱟᱱᱛᱟᱞᱤ ᱢᱤᱥᱚᱱ, ᱠᱤᱱᱛᱩ ᱩᱱᱤ ᱫᱚ 2012 ᱥᱟᱞ ᱨᱮ ᱚᱱᱟ ᱫᱚ ᱠᱩᱠᱢᱩᱭ ᱧᱮᱞ ᱞᱮᱜᱼᱟ᱾ ᱠᱤᱱᱛᱩ ᱱᱚᱰᱮ ᱚᱱᱟ 2 ᱵᱚᱪᱷᱚᱨ ᱪᱟᱹᱞᱩ ᱞᱮᱱᱟ, ᱴᱷᱤᱠᱟᱹᱱ ᱜᱮᱭᱟ, ᱠᱤᱱᱛᱩ ᱱᱚᱰᱮ ᱦᱚᱸ ᱴᱷᱤᱠ ᱵᱟᱭ ᱪᱟᱹᱞᱩ ᱫᱟᱲᱮᱭᱟᱫᱟ, ᱦᱚᱭᱛᱳ ᱠᱳᱱᱳ ᱠᱟᱨᱚᱱ ᱛᱮ ᱥᱴᱩᱰᱮᱱᱴ ᱠᱚ ᱠᱚᱢ ᱮᱱᱟ ᱥᱮ ᱠᱚ ᱡᱟᱦᱟᱸᱭᱮᱱᱟ᱾ ᱯᱳᱭᱞᱳ ᱥᱤᱠᱠᱷᱟ ᱤᱧ ᱫᱚ ᱚᱞᱪᱤᱠᱤ ᱫᱚ ᱩᱱᱤ ᱴᱷᱮᱡ ᱜᱤᱧ ᱪᱮᱫ ᱞᱮᱜᱼᱟ, ᱟᱨ ᱩᱱᱤᱭᱟᱜ ᱱᱤᱭᱟᱹ ᱥᱟᱨᱱᱟ ᱥᱟᱱᱛᱟᱞᱤ ᱵᱤᱫᱽᱫᱟᱹᱜᱟᱲ ᱨᱮᱜᱤᱧ ᱪᱮᱫ ᱞᱮᱜᱼᱟ᱾ ᱠᱤᱱᱛᱩ ᱵᱤᱢᱚᱞ ᱢᱟᱱᱰᱤ ᱛᱤᱦᱤᱧ ᱚᱠᱚᱭ ᱵᱷᱟᱜᱮ ᱦᱚᱲᱮ ᱛᱟᱦᱮᱸ ᱠᱟᱱᱟ ᱥᱮ ᱵᱟᱹᱲᱤᱡ ᱦᱚᱲᱮ ᱛᱟᱦᱮᱸ ᱠᱟᱱᱟ, ᱫᱤᱥᱚᱢ ᱦᱚᱲ ᱦᱚᱭᱛᱳ ᱩᱯᱨᱩᱢ ᱠᱚᱢ ᱜᱮᱭᱟ᱾ ᱛᱤᱦᱤᱧ ᱵᱚᱦᱩ ᱜᱟᱱ ᱥᱴᱩᱰᱮᱱᱴ ᱵᱮᱱᱟᱣ ᱟᱠᱟᱫ ᱠᱚᱣᱟ, ᱡᱟᱦᱟᱸᱭ ᱟᱵᱚ ᱵᱚᱱ ᱵᱟᱲᱟᱭᱟ ᱯᱚᱱᱚᱛ ᱯᱟᱨᱜᱟᱱᱟ, ᱡᱟᱦᱟᱸᱭ ᱫᱚ ᱛᱚᱞᱞᱟᱴ ᱯᱟᱨᱜᱟᱱᱟ ᱵᱟᱵᱩᱱᱟᱛᱷ ᱴᱩᱰᱩ, ᱡᱟᱦᱟᱸᱭ ᱫᱚ ᱢᱟᱨᱟᱝ ᱵᱩᱨᱩ ᱪᱟᱪᱳ ᱟᱥᱨᱚᱢ ᱨᱮᱱ ᱪᱟᱪᱳ ᱵᱟᱵᱟ, ᱦᱟᱯᱟᱱᱤᱭᱟᱹ ᱨᱟᱢᱱᱟᱛᱷᱯᱩᱨ ᱡᱟᱦᱟᱸᱭ, ᱚᱸᱰᱮ ᱦᱚᱸ ᱢᱤᱫ ᱥᱚᱢᱚᱭ ᱟᱡ ᱚᱸᱰᱮ ᱥᱤᱠᱠᱷᱚᱠ ᱮ ᱠᱚᱨᱟᱣ ᱠᱟᱫᱟ, ᱢᱟᱪᱮᱫ ᱮ ᱠᱚᱨᱟᱣ ᱠᱟᱫᱟ᱾ ᱟᱡ ᱨᱮᱱ ᱚᱸᱰᱮ ᱵᱚᱦᱩ ᱥᱴᱩᱰᱮᱱᱴ ᱛᱤᱦᱤᱧ ᱞᱟᱹᱴᱩ ᱞᱟᱹᱴᱩ ᱠᱚ ᱥᱮᱬᱟ ᱜᱤᱫᱽᱨᱟᱹ ᱠᱟᱱᱟ, ᱮᱢᱚᱱ ᱠᱤ ᱩᱱᱠᱩ ᱚᱠᱚᱭ ᱪᱟᱹᱠᱨᱤ ᱠᱚ ᱧᱟᱢ ᱠᱟᱫᱟ, ᱚᱠᱚᱭ ᱫᱚ ᱱᱟᱯᱟᱭ ᱜᱷᱟᱨᱚᱸᱡᱽ ᱨᱮᱠᱚ ᱡᱟᱶᱟᱭ ᱠᱟᱱᱟ, ᱚᱠᱚᱭ ᱫᱚ ᱱᱟᱯᱟᱭ ᱠᱟᱛᱮ ᱥᱚᱝᱥᱟᱨ ᱪᱟᱹᱞᱩᱜ ᱠᱟᱱ ᱛᱟᱠᱚᱣᱟ᱾ ᱥᱚᱛᱛᱤ ᱡᱩᱫᱤ ᱛᱤᱦᱤᱧ ᱵᱤᱢᱚᱞ ᱢᱟᱱᱰᱤ ᱱᱤᱭᱟᱹ ᱫᱩᱠᱷᱟᱹᱞᱤ ᱡᱤᱭᱚᱱ ᱠᱚ ᱧᱮᱞᱟ, ᱡᱮ ᱵᱤᱢᱚᱞ ᱢᱟᱱᱰᱤ ᱛᱤᱦᱤᱧ ᱮ ᱵᱚᱸᱜᱟ ᱛᱟᱞᱟᱭᱮᱱᱟ, ᱩᱱᱠᱩ ᱦᱚᱸ ᱥᱚᱛᱛᱤ ᱢᱮᱫ ᱠᱷᱚᱱ ᱢᱮᱫ ᱫᱟᱜ ᱡᱚᱨᱚᱜ ᱛᱟᱠᱚᱣᱟ᱾ ᱠᱤᱱᱛᱩ ᱟᱵᱚ ᱛᱤᱦᱤᱧ ᱪᱷᱳᱴᱳ ᱠᱷᱟᱴᱳ ᱛᱤᱦᱤᱧ ᱵᱟᱵᱚᱱ ᱧᱮᱞ ᱟᱠᱟᱫ ᱛᱮ, ᱵᱟᱵᱚᱱ ᱵᱟᱲᱟᱭ ᱛᱮ, ᱩᱱᱤ ᱛᱤᱱᱟᱹᱜ ᱜᱟᱱ ᱜᱤᱫᱽᱨᱟᱹᱭ ᱱᱟᱯᱟᱭ ᱟᱠᱟᱫ ᱠᱚᱣᱟ ᱟᱨ ᱛᱤᱱᱟᱹᱜ ᱜᱟᱱ ᱥᱤᱠᱠᱷᱟᱭ ᱮᱢ ᱟᱠᱟᱫ ᱠᱚᱣᱟ, ᱚᱱᱟ ᱫᱚ ᱦᱚᱭᱛᱳ ᱩᱭᱦᱟᱹᱨ ᱠᱚᱢ ᱜᱮᱭᱟ, ᱟᱵᱚᱣᱟᱜ ᱵᱟᱲᱟᱭ ᱵᱟᱹᱱᱩᱜᱼᱟ᱾ ᱠᱤᱱᱛᱩ ᱤᱧ ᱩᱱᱤ ᱥᱟᱞᱟᱜ ᱠᱤᱪᱷᱩᱧ ᱫᱟᱲᱟᱣ ᱟᱠᱟᱫ ᱛᱮ, ᱡᱟᱦᱟᱸ ᱫᱚ ᱥᱟᱶᱛᱟ ᱮᱵᱷᱮᱱ ᱱᱤᱛ ᱜᱮ ᱞᱟᱹᱭ ᱠᱮᱫᱟ, ᱯᱷᱳᱱᱟᱹᱧ ᱠᱟᱱ ᱛᱟᱦᱮᱱᱟ, ᱤᱧᱟᱹᱜ ᱥᱴᱮᱴᱢᱮᱱᱴ ᱵᱟᱢ ᱦᱟᱛᱟᱣ ᱮᱫᱟ, ᱤᱧᱟᱹᱜ ᱠᱷᱚᱵᱚᱨ ᱵᱟᱢ ᱦᱟᱛᱟᱣ ᱮᱫᱟ᱾ ᱵᱟᱥᱛᱚᱵ ᱜᱮ ᱩᱱᱤ ᱱᱚᱝᱠᱟ ᱟᱹᱰᱤ ᱫᱩᱠ ᱛᱟᱦᱮᱸ ᱠᱟᱱ ᱛᱟᱭᱟ, ᱤᱧ ᱫᱚ ᱚᱠᱚᱭ ᱦᱚᱸ ᱵᱟᱠᱚ ᱠᱩᱞᱤᱧ ᱠᱟᱱᱟ, ᱚᱠᱚᱭ ᱦᱚᱸ ᱵᱟᱠᱚ ᱦᱟᱛᱟᱣᱮᱫ ᱛᱟᱭᱟ᱾ ᱠᱤᱱᱛᱩ ᱤᱧ ᱟᱡ ᱥᱟᱞᱟᱜ ᱥᱟᱞᱟ ᱫᱤᱱ ᱨᱚᱯᱚᱲ ᱦᱚᱛᱮᱡ ᱛᱮ ᱩᱱᱤᱭᱟᱜ ᱡᱤᱵᱚᱱᱤᱧ ᱧᱮᱞ ᱠᱟᱫᱟ, ᱟᱹᱰᱤ ᱫᱩᱠᱷᱟᱹᱞᱤ ᱡᱤᱵᱚᱱ ᱛᱟᱦᱮᱸ ᱠᱟᱱ ᱛᱟᱭᱟ᱾ ᱟᱨ ᱩᱱᱤ ᱫᱚ ᱵᱤᱫᱽᱫᱨᱳᱦᱤ ᱢᱚᱱ ᱛᱟᱦᱮᱸ ᱠᱟᱱ ᱛᱟᱭᱟ, ᱠᱳᱱᱳ ᱫᱤᱱ ᱚᱠᱟ ᱦᱚᱸ ᱢᱮᱱ ᱧᱮᱞ ᱛᱮ ᱵᱟᱭ ᱵᱚᱛᱚᱨᱚᱜ ᱠᱟᱱ ᱛᱟᱦᱮᱱᱟ᱾ ᱦᱮᱸ, ᱱᱚᱣᱟ ᱚᱯᱷᱤᱥ ᱠᱚᱦᱚᱸᱭ ᱫᱟᱬᱟᱱ ᱠᱟᱱ ᱛᱟᱦᱮᱱᱟ, ᱡᱚᱛᱚ ᱚᱯᱷᱤᱥ ᱜᱮ ᱧᱮᱞ ᱩᱨᱩᱢ ᱠᱟᱫ ᱛᱟᱦᱮᱱᱟ᱾ ᱱᱚᱝᱠᱟᱱᱟᱜ ᱩᱱᱤᱭᱟᱜ ᱟᱹᱰᱤᱜᱟᱱ ᱴᱟᱨᱜᱮᱴ ᱛᱟᱦᱮᱸ ᱠᱟᱱᱟ ᱥᱤᱠᱠᱷᱟ ᱫᱤᱠ ᱫᱤᱭᱮ, ᱡᱮᱢᱚᱱ ᱴᱤᱭᱩᱥᱤᱱᱤ ᱠᱟᱛᱷᱟ ᱡᱟᱦᱟᱸᱭ ᱥᱟᱶᱛᱟ ᱮᱵᱷᱮᱱ ᱞᱟᱹᱭ ᱠᱮᱫ ᱜᱮᱭᱟ, ᱩᱱᱤ ᱱᱚᱝᱠᱟ ᱯᱷᱨᱤ ᱛᱮ ᱴᱤᱭᱩᱥᱤᱱᱤ ᱯᱟᱲᱦᱟᱣ ᱠᱟᱜ ᱠᱚᱣᱟ᱾ ᱠᱤᱱᱛᱩ ᱱᱤᱛ ᱦᱚᱸ ᱩᱱᱤᱭᱟᱜ ᱫᱚ ᱦᱚᱭᱛᱳ ᱚᱠᱚᱭ ᱦᱚᱸ ᱵᱟᱠᱚ ᱛᱩᱢᱟᱹᱞ ᱟᱠᱟᱫ ᱛᱟᱭᱟ, ᱠᱤᱱᱛᱩ ᱩᱱᱤ 2-3 ᱵᱚᱪᱷᱚᱨ ᱫᱷᱚᱨᱮ ᱴᱤᱭᱩᱥᱤᱱᱤ ᱯᱟᱲᱦᱟᱣ ᱠᱟᱜ ᱠᱚᱣᱟ ᱯᱷᱨᱤ ᱛᱮ, ᱤᱧᱟᱹᱜ ᱢᱮᱫ ᱛᱤᱧ ᱧᱮᱞ ᱟᱠᱟᱫ ᱠᱚᱣᱟ᱾ ᱠᱤᱱᱛᱩ ᱱᱤᱛ ᱵᱟᱹᱱᱩᱭᱟ, ᱦᱚᱭᱛᱳ ᱯᱨᱚᱢᱟᱱ ᱵᱟᱝ ᱧᱟᱢᱚᱜᱼᱟ, ᱚᱱᱟ ᱫᱚ ᱟᱞᱟᱫᱟ ᱠᱟᱛᱷᱟ᱾ ᱠᱤᱱᱛᱩ ᱵᱟᱥᱛᱚᱵ ᱨᱮ ᱛᱮᱦᱤᱧ ᱡᱟᱦᱟᱸ ᱵᱟᱵᱩᱱᱟᱛᱷ ᱴᱩᱰᱩᱣᱟᱜ ᱚᱱᱟ ᱡᱟᱦᱟᱸ ᱠᱚ ᱢᱮᱛᱟᱜ ᱠᱟᱱᱟ ᱯᱷᱨᱤ ᱠᱳᱪᱤᱝ ᱥᱮᱱᱴᱟᱨ, ᱯᱷᱨᱤ ᱛᱮ ᱯᱟᱲᱦᱟᱣ ᱠᱚᱣᱟ, ᱚᱱᱟ ᱨᱮ ᱩᱱᱤ 2-3 ᱵᱚᱪᱷᱚᱨᱮ ᱢᱟᱥᱴᱟᱨ ᱠᱟᱱᱟ, ᱠᱤᱱᱛᱩ ᱩᱱᱤᱭᱟᱜ ᱧᱩᱛᱩᱢ ᱵᱟᱹᱱᱩᱜᱼᱟ, ᱴᱷᱤᱠ ᱜᱮᱭᱟ᱾ ᱠᱤᱱᱛᱩ ᱩᱱᱤ ᱫᱚ ᱩᱱᱠᱩ ᱦᱟᱸᱜ ᱡᱟᱦᱟᱸᱭ ᱠᱚ ᱱᱤᱛᱚᱜ ᱠᱚ ᱧᱮᱞᱮᱭᱟ ᱡᱮ ᱵᱤᱢᱚᱞ ᱢᱟᱱᱰᱤ ᱵᱚᱸᱜᱟ ᱛᱟᱞᱟᱭᱮᱱᱟ, ᱟᱵᱚᱭ ᱯᱟᱲᱦᱟᱣ ᱞᱮᱫ ᱵᱚᱱᱟ ᱢᱤᱫ ᱫᱤᱱ ᱨᱮ, ᱪᱟᱪᱳ ᱠᱮᱴᱮᱡ ᱟᱠᱟᱫ ᱵᱚᱱᱟᱭ, ᱡᱟᱦᱟᱸ ᱫᱚ ᱥᱤᱠᱠᱷᱟ ᱠᱟᱹᱴᱤᱡ ᱠᱷᱚᱱ ᱮᱢ ᱟᱠᱟᱫ ᱵᱚᱱᱟ, ᱠᱤᱱᱛᱩ ᱩᱱᱤ ᱛᱮᱦᱮᱧ ᱵᱚᱸᱜᱟ ᱛᱟᱞᱟᱣ ᱠᱟᱱᱟ᱾ ᱩᱱᱠᱩ ᱱᱤᱥᱪᱳᱭ ᱦᱟᱸᱜ ᱠᱚᱢᱮᱱᱴ ᱛᱟᱞᱟᱛᱮ ᱤᱧ ᱢᱚᱱᱮᱭ ᱱᱤᱭᱟᱹ ᱥᱟᱶᱛᱟ ᱮᱵᱷᱮᱱ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ ᱨᱮᱠᱚ ᱱᱤᱥᱪᱳᱭ ᱠᱚ ᱥᱚᱫᱚᱨᱟ ᱡᱮ ᱩᱱᱤ ᱟᱞᱮ ᱯᱟᱲᱦᱟᱣ ᱞᱮᱫ ᱞᱮᱭᱟ᱾ ᱟᱨ ᱡᱩᱫᱤ ᱥᱚᱛᱛᱤ ᱜᱮ ᱢᱟᱹᱭ ᱵᱟᱹᱵᱩ ᱛᱟᱠᱚ ᱟᱯᱮ ᱯᱟᱲᱦᱟᱣ ᱠᱟᱜ ᱯᱮᱭᱟ, ᱠᱚᱢᱮᱱᱴ ᱠᱟᱛᱮ ᱯᱮ ᱵᱟᱲᱟᱭ ᱦᱚᱪᱚᱭᱟ ᱡᱮ ᱱᱩᱭ ᱥᱚᱛᱛᱤ ᱥᱤᱠᱠᱷᱚᱠ ᱮ ᱛᱟᱦᱮᱸ ᱠᱟᱱᱟ, ᱟᱞᱮ ᱪᱮᱫ ᱞᱮᱠᱟ ᱠᱟᱛᱮ ᱜᱤᱰᱤᱭᱟᱹ ᱧᱤᱫᱟᱹ ᱧᱩᱛᱮ ᱤᱫᱤ ᱠᱟᱜ ᱞᱮᱭᱟ᱾ ᱱᱤᱭᱟᱹ ᱫᱚ ᱤᱧ ᱜᱮ ᱞᱟᱹᱭᱟᱹᱧ ᱠᱟᱱ ᱛᱟᱦᱮᱱᱟ ᱡᱮ ᱢᱤᱫᱴᱮᱡ ᱟᱢᱟᱜ ᱟᱥᱨᱚᱢ ᱨᱮ ᱧᱤᱫᱟᱹ ᱚᱠᱚᱭ ᱫᱟᱜ ᱥᱮᱫ ᱥᱩᱨ ᱠᱚᱣᱟ, ᱚᱠᱚᱭ ᱞᱟᱡ ᱦᱟᱹᱥᱩ ᱠᱚᱣᱟ, ᱧᱤᱫᱟᱹ ᱜᱟᱹᱰᱭᱟᱹ ᱤᱫᱤ ᱦᱩᱭᱩᱜ ᱠᱟᱱ ᱛᱟᱦᱮᱱᱟ, ᱚᱱᱟ ᱠᱳᱱᱳ ᱞᱟᱭᱤᱴ ᱵᱟᱝ ᱛᱟᱦᱮᱸ ᱠᱟᱱᱟ, ᱥᱩᱫᱷᱩ ᱞᱮᱱᱴᱷᱮᱱ ᱥᱟᱵ ᱠᱟᱛᱮ᱾ ᱮᱢᱚᱱ ᱠᱤ ᱚᱱᱟ ᱨᱳᱰ ᱫᱷᱟᱨᱮ ᱨᱮ ᱰᱟᱭᱵᱷᱟᱨ ᱠᱚ ᱠᱚᱦᱚᱸ ᱠᱚ ᱢᱮᱱᱟ ᱠᱤ, "বিমল স্যার নাকি? হ্যাঁ, আমরা আস্তে চালাচ্ছি, আমরা তোমার ছাত্রগুলো ভালো করে বাগাও।" না, ঠিক আছে স্যার, আমি যতক্ষণ আমার ছেলেগুলো যাবে কিনা, আপনারা গাড়ি থামান। ᱱᱚᱝᱠᱟᱱᱟᱜ ᱩᱱᱤᱭᱟᱜ ᱠᱟᱹᱦᱱᱤ ᱛᱟᱦᱮᱸ ᱠᱟᱱᱟ᱾ ᱠᱤᱱᱛᱩ ᱩᱱᱤ ᱵᱟᱥᱛᱚᱵ ᱨᱮ ᱛᱤᱦᱤᱧ ᱮ ᱵᱚᱸᱜᱟ ᱛᱟᱞᱟᱭᱮᱱᱟ, ᱟᱹᱰᱤ ᱫᱩᱠ ᱨᱮᱱᱟᱜ ᱠᱟᱛᱷᱟ᱾ ᱢᱟᱨᱟᱝ ᱵᱩᱨᱩ ᱴᱷᱮᱱ ᱱᱮᱦᱚᱨ ᱦᱩᱭᱩᱜ ᱠᱟᱱᱟ ᱡᱟᱛᱮ ᱩᱱᱤ ᱫᱚ ᱫᱷᱚᱨᱚᱢ ᱛᱟᱞᱟ ᱢᱟᱭ, ᱡᱟᱛᱮ ᱡᱟᱦᱟᱸ ᱟᱭᱟᱜ ᱫᱷᱚᱨᱚᱢ, ᱟᱭᱟᱜ ᱢᱤᱫᱴᱮᱡ ᱟᱵᱚᱣᱟᱜ ᱫᱷᱚᱨᱚᱢ ᱨᱮᱱᱟᱜ ᱥᱤᱥᱴᱮᱢ, ᱩᱱᱤ ᱥᱟᱨᱱᱟ ᱫᱷᱚᱨᱚᱢ ᱟᱹᱰᱤ ᱠᱩᱥᱤᱭᱟᱜ ᱠᱟᱱ ᱛᱟᱦᱮᱱᱟ, ᱟᱹᱰᱤ ᱥᱤᱵᱤᱞᱟᱜ ᱠᱟᱱ ᱛᱟᱦᱮᱱᱟ᱾ ᱥᱟᱨᱱᱟ ᱫᱷᱚᱨᱚᱢ ᱱᱤᱭᱮ ᱡᱟᱦᱟᱸ ᱨᱮᱜᱮ ᱡᱟᱦᱟᱱᱟᱜ ᱥᱚᱢᱢᱮᱞᱚᱱ ᱦᱩᱭ ᱠᱟᱱ, ᱰᱮᱯᱩᱴᱮᱥᱚᱱ ᱦᱩᱭ ᱠᱟᱱ, ᱟᱹᱰᱤ ᱜᱚᱲᱚ ᱞᱮᱱᱟ᱾ ᱢᱮᱱᱠᱷᱟᱱ ᱛᱤᱦᱤᱧ ᱚᱱᱟ ᱟᱛᱛᱟ ᱡᱟᱛᱮ ᱥᱟᱱᱛᱤᱜ ᱛᱟᱭ ᱢᱟ, ᱡᱟᱛᱮ ᱟᱵᱚ ᱥᱟᱨᱱᱟ ᱫᱷᱚᱨᱚᱢ ᱠᱚᱞᱚᱢ ᱠᱳᱰ ᱵᱚᱱ ᱧᱟᱢ ᱢᱟ, ᱱᱚᱣᱟ ᱞᱟᱹᱜᱤᱫ ᱛᱮ ᱫᱤᱥᱚᱢ ᱦᱚᱲ ᱴᱷᱮᱱ ᱱᱮᱦᱚᱨ ᱦᱩᱭᱩᱜ ᱠᱟᱱᱟ, ᱡᱟᱦᱟᱸᱛᱮ ᱟᱡ ᱮ ᱪᱤᱱᱛᱟᱹ ᱵᱷᱟᱵᱽᱱᱟ ᱞᱮᱜᱼᱟ ᱡᱮ ᱥᱟᱨᱱᱟ ᱫᱷᱚᱨᱚᱢ ᱠᱚᱞᱚᱢ ᱠᱳᱰ ᱦᱩᱭᱩᱜᱼᱟ, ᱡᱟᱛᱮ ᱚᱱᱟ ᱦᱩᱭ ᱫᱟᱲᱮᱭᱟᱜ ᱵᱚᱱ, ᱟᱵᱚ ᱵᱚᱱ ᱥᱟᱠᱥᱮᱥ ᱫᱟᱲᱮᱭᱟᱜ ᱢᱟ᱾ ᱠᱟᱨᱚᱱ ᱩᱱᱤ ᱦᱮᱱᱰᱤᱠᱮᱯ ᱦᱩᱭ ᱠᱟᱛᱮ ᱱᱩᱱᱟᱹᱜ ᱪᱤᱱᱛᱟᱹ ᱫᱷᱟᱨᱟᱣ ᱠᱟᱫᱟ, ᱟᱵᱚ ᱱᱟᱯᱟᱭ ᱦᱚᱲᱢᱚ ᱛᱤ ᱡᱟᱸᱜᱟ ᱪᱮᱫᱟᱜ ᱵᱟᱵᱚᱱ ᱪᱤᱱᱛᱟᱹ ᱫᱟᱲᱮᱭᱟᱫᱟ? ᱱᱤᱭᱟᱹ ᱜᱮ ᱦᱩᱭᱩᱜ ᱠᱟᱱᱟ ᱢᱟᱨᱟᱝ ᱠᱟᱛᱷᱟ᱾ ᱮᱨᱯᱚᱨᱮ ᱩᱱᱤ ᱡᱮ ᱱᱤᱱᱟᱹᱜ ᱜᱟᱱ ᱟᱵᱚ ᱥᱤᱠᱠᱷᱟᱫᱟᱱ, ᱜᱤᱫᱽᱨᱟᱹ ᱥᱤᱠᱠᱷᱟᱭ ᱮᱢ ᱟᱠᱟᱫ ᱠᱚ ᱛᱟᱦᱮᱱᱟ, ᱮᱢᱚᱱ ᱠᱤ ᱚᱞᱪᱤᱠᱤ ᱪᱮᱫ ᱟᱠᱚ ᱠᱟᱱ ᱛᱟᱦᱮᱱᱟ, ᱚᱱᱟ ᱞᱟᱹᱜᱤᱫ ᱵᱤᱫᱽᱫᱟᱹᱜᱟᱲ ᱮ ᱵᱮᱱᱟᱣ ᱞᱮᱫᱼᱟ, ᱡᱟᱦᱟᱸ ᱫᱚ ᱥᱟᱨᱱᱟ ᱥᱟᱱᱛᱟᱞᱤ ᱵᱤᱫᱽᱫᱟᱹᱜᱟᱲ᱾ ᱠᱤᱱᱛᱩ ᱟᱵᱚ ᱛᱤᱦᱤᱧ ᱵᱚᱱ ᱪᱤᱱᱛᱟᱹ ᱠᱟᱱᱟ 2025 ᱨᱮ ᱡᱮ ᱥᱟᱱᱛᱟᱞᱤ ᱢᱤᱥᱚᱱ ᱟᱵᱚ ᱵᱚ ᱫᱚᱨᱠᱟᱨ ᱠᱟᱱᱟ, ᱠᱤᱱᱛᱩ ᱩᱱᱤ 2012 ᱥᱟᱞ ᱨᱮ ᱚᱱᱟᱭ ᱪᱤᱱᱛᱟᱹ ᱞᱮᱫᱼᱟ᱾ ᱩᱱᱤ ᱟᱵᱟᱨ ᱨᱟᱡᱽᱱᱤᱛᱤ ᱡᱟᱦᱟᱸ ᱟᱵᱚ ᱵᱟᱵᱚᱱ ᱵᱩᱡᱟ, ᱟᱡ ᱦᱮᱱᱰᱤᱠᱮᱯ ᱦᱩᱭ ᱠᱟᱛᱮ ᱢᱤᱫ ᱫᱷᱟᱣ ᱟᱡ ᱯᱚᱧᱪᱟᱭᱮᱛ ᱥᱚᱢᱤᱛᱤ ᱨᱮ ᱛᱤᱸᱜᱩ ᱞᱮᱱᱟ, ᱦᱮᱱᱰᱤᱠᱮᱯ ᱦᱩᱭ ᱠᱟᱛᱮ᱾ ᱛᱟᱦᱞᱮ ᱩᱱᱤᱭᱟᱜ ᱛᱤᱦᱤᱧ ᱪᱮᱫ ᱫᱤᱠ ᱫᱤᱭᱮ ᱵᱟᱹᱱᱩᱜ ᱛᱟᱭᱟ? ᱮᱱᱮᱡ ᱥᱮᱨᱮᱧ ᱫᱤᱠ ᱫᱤᱭᱮ ᱡᱚᱛᱚ ᱛᱩᱢᱫᱟᱜ ᱴᱟᱢᱟᱠ ᱜᱚᱴᱟᱭ ᱨᱩ ᱫᱟᱲᱮᱭᱟᱜ ᱠᱟᱱ ᱛᱟᱦᱮᱱᱟ᱾ ᱚᱠᱚᱭᱟᱜ ᱵᱟᱦᱟ ᱥᱚᱨᱦᱟᱭ ᱨᱮ ᱡᱮ ᱵᱟᱭ ᱨᱩ ᱠᱟᱱᱟ, ᱱᱚᱝᱠᱟᱱ ᱠᱟᱛᱷᱟ ᱵᱟᱝ ᱠᱟᱱᱟ᱾ ᱛᱮᱦᱮᱧ ᱢᱟᱨᱟᱝ ᱵᱩᱨᱩ ᱛᱷᱟᱱ ᱟᱞᱮ ᱠᱩᱞᱦᱤ ᱢᱩᱪᱟᱹᱫ ᱨᱮ ᱞᱟᱹᱭ ᱜᱟᱱᱚᱜ ᱢᱮᱱᱟᱜᱼᱟ, ᱡᱟᱦᱟᱸ ᱢᱟᱨᱟᱝ ᱵᱩᱨᱩ ᱛᱷᱟᱱ, ᱥᱩᱥᱩᱱᱤᱭᱟᱹ ᱢᱟᱨᱟᱝ ᱵᱩᱨᱩ ᱨᱮ ᱡᱟᱦᱟᱸ ᱢᱟᱨᱟᱝ ᱵᱩᱨᱩ ᱛᱷᱟᱱ ᱛᱮᱥᱨᱟ ᱠᱟᱨᱛᱤᱠ ᱢᱟᱨᱟᱝ ᱯᱩᱡᱟᱹ ᱦᱩᱭᱩᱜ ᱫᱚ, ᱚᱱᱟᱨᱮ ᱵᱤᱨᱟᱴ ᱵᱷᱩᱢᱤᱠᱟ ᱢᱮᱱᱟᱜ ᱛᱟᱭᱟ᱾ ᱚᱱᱟᱨᱮ ᱵᱤᱨᱟᱴ ᱵᱷᱩᱢᱤᱠᱟ ᱢᱮᱱᱟᱜ ᱛᱟᱭᱟ᱾ ᱦᱚᱭᱛᱳ ᱛᱤᱦᱤᱧ ᱵᱟᱵᱚᱱ ᱩᱨᱩᱢᱮ ᱠᱟᱱᱟ, ᱠᱤᱱᱛᱩ ᱩᱱᱤ 2019 ᱥᱟᱞ ᱠᱷᱚᱱ ᱚᱱᱟ ᱢᱟᱨᱟᱝ ᱵᱩᱨᱩ ᱛᱷᱟᱱ ᱨᱮ ᱟᱡ ᱜᱚᱲᱚ ᱢᱮᱱᱟᱭᱟ, ᱥᱟᱶᱛᱮ ᱟᱡ ᱡᱮ ᱛᱮᱥᱨᱟ ᱠᱟᱨᱛᱤᱠ ᱨᱮ ᱪᱟᱸᱫᱟ ᱠᱟᱱ, ᱡᱟᱦᱟᱸ ᱠᱟᱱ, ᱯᱨᱚᱪᱟᱨ ᱠᱟᱱ, ᱵᱚᱦᱩᱛ ᱜᱚᱲᱚᱭ ᱛᱟᱦᱮᱸ ᱠᱟᱱᱟ᱾ ᱢᱮᱱᱠᱷᱟᱱ ᱟᱵᱚᱣᱟᱜ ᱛᱤᱦᱤᱧ ᱩᱭᱦᱟᱹᱨ ᱵᱷᱟᱵᱽᱱᱟ ᱵᱟᱹᱱᱩᱜᱼᱟ, ᱡᱟᱦᱟᱸᱛᱮ ᱟᱡ ᱱᱟᱯᱟᱭ ᱛᱮ ᱛᱟᱦᱮᱱ᱾ ᱟᱛᱳ ᱦᱚᱲ ᱦᱤᱥᱟᱹᱵ ᱛᱮ ᱤᱧ ᱜᱮ ᱥᱩᱠᱷᱮᱱ ᱠᱤᱥᱠᱩ ᱵᱟᱨ ᱵᱟᱨ ᱤᱧ ᱱᱮᱦᱚᱨᱚᱜ ᱠᱟᱱᱟ, ᱡᱟᱛᱮ ᱩᱱᱤ ᱟᱛᱛᱟ ᱥᱟᱱᱛᱤ ᱠᱚᱜ ᱛᱟᱢᱟ ᱟᱨ ᱢᱟᱨᱟᱝ ᱵᱩᱨᱩ ᱤᱫᱤ ᱠᱟᱭ ᱢᱟ, ᱟᱨ ᱢᱟᱨᱟᱝ ᱵᱩᱨᱩ ᱤᱫᱤ ᱠᱟᱛᱮ ᱡᱟᱦᱟᱸᱛᱮ ᱫᱷᱚᱨᱚᱢ ᱛᱟᱞᱟᱜ ᱢᱟ᱾ ᱱᱤᱭᱟᱹ ᱜᱮ ᱤᱧ ᱫᱤᱥᱚᱢ ᱦᱚᱲ ᱴᱷᱮᱱ ᱱᱮᱦᱚᱨ, ᱟᱨ ᱟᱯᱮ ᱢᱟ ᱥᱟᱨ ᱥᱟᱹᱜᱩᱱ ᱪᱟᱞᱟᱭ ᱯᱮ, ᱡᱟᱛᱮ ᱩᱱᱤ ᱱᱟᱯᱟᱭ ᱛᱟᱦᱮᱱ ᱢᱟ ᱟᱨ ᱱᱟᱯᱟᱭ ᱛᱟᱦᱮᱸ ᱫᱟᱲᱮᱭᱟᱜ ᱢᱟ, ᱟᱨ ᱟᱵᱚᱣᱟᱜ ᱩᱱᱤ ᱠᱩᱠᱢᱩ ᱵᱚᱱ ᱥᱟᱹᱨᱤ ᱠᱟᱛᱟᱭ ᱢᱟ᱾ ᱛᱚ ᱦᱳᱭ ᱢᱟ, ᱥᱟᱱᱟᱢ ᱫᱤᱥᱚᱢ ᱦᱚᱲ ᱠᱚ ᱟᱸᱡᱚᱢ ᱠᱮᱜᱼᱟ ᱵᱚᱱ, ᱟᱠᱚ ᱟᱛᱳ ᱨᱮᱱ ᱜᱮ ᱡᱟᱱᱟᱢ ᱟᱠᱟᱱ ᱟᱨ ᱢᱤᱫ ᱱᱚᱰᱮ ᱦᱟᱸᱜ ᱵᱚᱭᱦᱟ ᱢᱮᱱᱟᱭᱟ ᱥᱮ ᱜᱚᱢᱠᱮ ᱢᱮᱱᱟᱭᱟ, ᱱᱩᱭ ᱡᱟᱦᱟᱸ ᱟᱡ ᱜᱟᱛᱮ ᱜᱟᱯᱟᱛᱮ ᱥᱮ ᱚᱠᱟ ᱞᱮᱠᱟᱨᱮ ᱟᱡ ᱮ ᱞᱟᱹᱭ ᱟᱫᱮ ᱛᱟᱦᱮᱸ ᱠᱟᱱᱟ ᱟᱭᱟᱜ ᱚᱱᱛᱚᱨ ᱢᱚᱱᱮ ᱡᱟᱯᱟᱜ ᱠᱟᱛᱷᱟ, ᱟᱨ ᱩᱱᱤᱭᱟᱜ ᱱᱟᱜᱟᱢ ᱠᱟᱛᱷᱟᱭ ᱟᱸᱡᱚᱢᱟᱫ ᱵᱚᱱᱟ, ᱡᱟᱦᱟᱸ ᱫᱚ ᱨᱤᱭᱮᱞᱤᱴᱤ ᱠᱟᱱᱟ᱾ ᱟᱭᱟᱜ ᱡᱟᱸᱜᱟ ᱵᱟᱝ ᱛᱟᱦᱮᱱ ᱠᱟᱛᱮ ᱨᱮᱦᱚᱸ ᱡᱤᱠᱤ ᱡᱤᱠᱤ ᱛᱮ ᱩᱱᱟᱹᱜ ᱜᱟᱱᱮ ᱠᱟᱹᱢᱤ ᱞᱮᱜᱼᱟ᱾ ᱢᱮᱱᱠᱷᱟᱱ ᱟᱵᱚ ᱵᱟᱨᱭᱟ ᱡᱟᱸᱜᱟ ᱥᱟᱫᱚᱢ ᱞᱮᱠᱟ ᱛᱟᱦᱮᱸ ᱠᱟᱛᱮ ᱨᱮᱦᱚᱸ ᱟᱵᱚ ᱮᱴᱟᱜ ᱡᱟᱭᱜᱟ ᱠᱚᱨᱮ ᱵᱚᱱ ᱯᱟᱥᱠᱟ ᱵᱟᱲᱟᱭᱟ᱾ ᱟᱫᱚ ᱱᱚᱣᱟ ᱟᱹᱰᱤ ᱢᱟᱨᱟᱝ ᱫᱩᱠ ᱨᱮᱱᱟᱜ ᱠᱟᱛᱷᱟ ᱠᱟᱱᱟ᱾ ᱟᱨ ᱥᱟᱶᱛᱟ ᱮᱵᱷᱮᱱ ᱦᱚᱸ ᱡᱟᱹᱥᱛᱤ ᱵᱟᱭ ᱢᱮᱱᱮᱜᱼᱟ, ᱢᱮᱱᱠᱷᱟᱱ ᱡᱟᱦᱟᱸ ᱞᱮᱠᱟ ᱟᱡ ᱮ ᱞᱟᱹᱭ ᱠᱮᱜᱼᱟ, ᱚᱠᱟᱴᱟᱜ ᱛᱮᱦᱚᱸ ᱱᱩᱭ ᱫᱚ ᱠᱚᱢ ᱵᱟᱭ ᱛᱟᱦᱮᱸ ᱠᱟᱱᱟ᱾ ᱟᱡ ᱥᱤᱠᱠᱷᱚᱠ ᱦᱚᱸᱭ ᱛᱟᱦᱮᱸ ᱠᱟᱱᱟ, ᱟᱡ ᱫᱚ ᱨᱩ ᱨᱩᱥᱤᱠᱟ ᱨᱮᱱ ᱢᱟᱹᱫᱟᱹᱲᱤᱭᱟᱹ ᱦᱚᱸᱭ ᱛᱟᱦᱮᱸ ᱠᱟᱱᱟ, ᱥᱮᱨᱮᱧ ᱫᱩᱨᱟᱹᱝ ᱨᱮᱱ ᱦᱚᱸᱭ ᱛᱟᱦᱮᱸ ᱠᱟᱱᱟ, ᱟᱨ ᱱᱚᱣᱟ ᱫᱚ ᱯᱚᱞᱤᱴᱤᱠᱥ ᱨᱮᱱ ᱦᱚᱸᱭ ᱛᱟᱦᱮᱸ ᱠᱟᱱᱟ, ᱟᱨ ᱥᱟᱶᱛᱟ ᱨᱮᱱ ᱟᱹᱜᱩᱣᱟᱹᱱ ᱦᱚᱸ, ᱟᱹᱭᱩᱨᱤᱭᱟᱹ ᱦᱚᱸᱭ ᱛᱟᱦᱮᱸ ᱠᱟᱱᱟ᱾ ᱛᱮᱦᱮᱧ ᱡᱟᱦᱟᱸ ᱵᱤᱢᱚᱞ ᱢᱟᱱᱰᱤ ᱜᱚᱢᱠᱮ ᱵᱚᱱ ᱟᱫ ᱠᱮᱫᱮᱭᱟ, ᱱᱚᱣᱟ ᱫᱚ ᱥᱟᱶᱛᱟ ᱞᱟᱹᱜᱤᱫ ᱟᱹᱰᱤ ᱢᱟᱨᱟᱝ ᱦᱟᱹᱱ ᱦᱩᱭᱮᱱᱟ, ᱟᱹᱰᱤ ᱢᱟᱨᱟᱝ ᱠᱷᱚᱛᱤ ᱦᱩᱭᱮᱱᱟ᱾ ᱡᱟᱦᱟᱸ ᱫᱚ ᱱᱩᱭ ᱢᱤᱫ ᱦᱚᱲ ᱵᱮᱱᱟᱣᱤᱡ ᱮ ᱛᱟᱦᱮᱸ ᱠᱟᱱᱟ, ᱥᱟᱶᱛᱟ ᱨᱟᱹᱯᱩᱫᱤᱡ ᱫᱚ ᱵᱟᱝ, ᱦᱚᱲ ᱵᱮᱱᱟᱣᱤᱡ, ᱢᱟᱱᱮ ᱢᱟᱹᱱᱢᱤ ᱵᱮᱱᱟᱣᱮᱫ ᱠᱚ ᱛᱟᱦᱮᱸ ᱠᱟᱱᱟ, ᱚᱱᱟ ᱦᱚᱸ ᱚᱱᱠᱟᱱ ᱢᱟᱹᱱᱢᱤ ᱡᱟᱦᱟᱸᱭ ᱥᱟᱶᱛᱟ ᱞᱟᱦᱟ ᱥᱮᱫ ᱠᱚ ᱚᱨ ᱤᱫᱤ ᱫᱟᱲᱮᱭᱟᱜ ᱢᱟ, ᱚᱱᱠᱟᱱ ᱢᱟᱹᱱᱢᱤ ᱵᱮᱱᱟᱣᱮᱫ ᱠᱚ ᱛᱟᱦᱮᱸ ᱠᱟᱱᱟ᱾ ᱦᱳᱭ ᱢᱟ, ᱟᱨ ᱞᱟᱹᱞᱟᱹᱭ ᱞᱮᱠᱷᱟᱱ ᱞᱟᱹᱭ ᱜᱮ ᱥᱟᱱᱟᱣᱟ ᱟᱨ ᱵᱟᱝ ᱢᱩᱪᱟᱹᱫᱚᱜᱼᱟ᱾ ᱵᱟᱝ ᱢᱩᱪᱟᱹᱫᱚᱜᱼᱟ᱾ ᱛᱚ ᱚᱱᱟ ᱠᱟᱨᱚᱱ ᱛᱮ ᱩᱱᱤᱭᱟᱜ ᱟᱛᱢᱟ ᱱᱟᱭᱛᱮ ᱱᱟᱯᱟᱭ ᱛᱟᱦᱮᱱ ᱢᱟ, ᱢᱟᱨᱟᱝ ᱵᱩᱨᱩ ᱡᱟᱦᱮᱨ ᱮᱨᱟ ᱦᱤᱨᱞᱟᱹ ᱨᱮ ᱛᱟᱦᱮᱱ ᱢᱟ, ᱫᱷᱚᱨᱚᱢ ᱜᱚᱸᱥᱟᱭ ᱠᱚᱨᱚᱢ ᱜᱚᱸᱥᱟᱭ ᱦᱤᱨᱞᱟᱹ ᱨᱮ ᱛᱟᱦᱮᱱ ᱢᱟ᱾ ᱟᱨ ᱡᱟᱹᱥᱛᱤ ᱵᱟᱝ ᱨᱚᱲ ᱠᱟᱛᱮ ᱱᱚᱰᱮ ᱜᱮ ᱟᱭᱟᱜ ᱱᱚᱣᱟ ᱢᱟᱲᱜᱷᱟᱴᱤ ᱠᱷᱚᱡ ᱱᱚᱰᱮ ᱜᱮ ᱛᱮᱦᱮᱧᱟᱜ ᱫᱩᱠᱷᱟᱹᱞᱤ ᱱᱤᱭᱩᱡᱽ ᱱᱚᱰᱮ ᱜᱮ ᱠᱮᱪᱮᱫᱮᱜᱼᱟ ᱥᱟᱶᱛᱟ ᱮᱵᱷᱮᱱ ᱪᱮᱱᱮᱞ᱾ ᱦᱳᱭ ᱢᱟ, ᱥᱟᱱᱟᱢ ᱠᱚ ᱡᱚᱦᱟᱨ ᱜᱮ᱾ ᱡᱚᱦᱟᱨ ᱜᱮ᱾